ᱪᱮᱫᱟᱜ ᱥᱮ ᱡᱮ ᱛᱮᱦᱮᱧ ᱫᱚ ᱥᱮᱪᱮᱫ ᱨᱮᱭᱟᱜ ᱱᱤᱭᱚᱢ ᱞᱮᱠᱟᱛᱮᱞᱮ ᱵᱤᱫᱟᱹᱭᱮᱫ ᱯᱮᱭᱟ᱾ ᱡᱮᱦᱮᱛᱩ ᱥᱮᱪᱮᱫ ᱨᱮᱱᱟᱜ ᱱᱤᱭᱚᱢ ᱮᱢ ᱮ 2 ᱥᱮᱨᱢᱟ ᱠᱚᱢᱯᱞᱤᱴ ᱦᱩᱭᱩᱜᱼᱟ, ᱮᱢ ᱮ 2 ᱥᱮᱨᱢᱟ ᱯᱟᱲᱦᱟᱣ ᱦᱩᱭᱩᱜᱼᱟ, ᱟᱯᱮᱭᱟᱜ ᱛᱮᱦᱮᱧ 2 ᱥᱮᱨᱢᱟ ᱠᱚᱢᱯᱞᱤᱴ ᱮᱱᱟ, ᱯᱷᱤᱯᱛᱷ ᱥᱮᱢᱤᱥᱴᱟᱨ ᱯᱚᱨᱤᱠᱠᱷᱟ ᱪᱟᱵᱟᱭᱮᱱᱟ, ᱚᱱᱟ ᱦᱤᱥᱟᱹᱵ ᱛᱮ ᱫᱤᱞᱮ ᱵᱤᱫᱟᱹᱭᱮᱫ ᱯᱮᱭᱟ ᱱᱤᱭᱚᱢ ᱞᱮᱠᱟᱛᱮ᱾ ᱢᱮᱱᱠᱷᱟᱱ ᱥᱟᱱᱛᱟᱲᱤ ᱵᱤᱵᱷᱟᱜᱽ ᱠᱷᱚᱱ ᱥᱮ ᱤᱭᱩᱱᱤᱵᱷᱟᱨᱥᱤᱴᱤ ᱠᱷᱚᱱ ᱫᱚ ᱛᱤᱥ ᱨᱮᱦᱚᱸ ᱵᱟᱝᱯᱮ ᱵᱤᱫᱟᱹᱭᱚᱜᱼᱟ᱾ ᱡᱟᱦᱟᱸ ᱛᱤᱥ ᱨᱮᱜᱮ, ᱡᱟᱦᱟᱸ ᱛᱤᱥ ᱨᱮᱜᱮ ᱡᱩᱫᱤ ᱢᱚᱱᱮ ᱦᱩᱭᱩᱜ ᱛᱟᱯᱮᱭᱟ ᱡᱮ ᱥᱟᱱᱛᱟᱲᱤ ᱵᱤᱵᱷᱟᱜᱽ ᱨᱮᱱ ᱢᱟᱪᱮᱫ ᱢᱟᱪᱮᱛᱟᱹᱱᱤ ᱛᱟᱠᱚ ᱥᱮ ᱤᱭᱩᱱᱤᱵᱷᱟᱨᱥᱤᱴᱤ ᱨᱮᱱ ᱡᱟᱦᱟᱸ ᱜᱮ ᱥᱟᱦᱟᱡᱽᱡᱚ ᱥᱮ ᱡᱟᱦᱟᱱᱟᱜ ᱜᱮ ᱜᱚᱲᱚ ᱥᱚᱯᱚᱦᱚᱫ ᱥᱚᱵ ᱥᱚᱢᱚᱭ ᱠᱤᱱᱛᱩ ᱟᱯᱮ ᱫᱟᱨᱟᱢ ᱨᱮᱠᱚ ᱛᱟᱦᱮᱱᱟ᱾ ᱚᱱᱟᱛᱤᱧ ᱞᱟᱹᱭᱟ, ᱛᱮᱦᱮᱧ ᱫᱚ ᱟᱞᱚᱯᱮ ᱫᱩᱠᱩᱜ ᱛᱟᱵᱚᱱᱟ᱾ ᱫᱩᱠ ᱨᱮᱱᱟᱜ ᱠᱟᱱ ᱨᱮᱦᱚᱸ ᱡᱮ ᱵᱤᱫᱟᱹᱭ ᱟᱠᱷᱲᱟ ᱢᱟᱱᱮ ᱜᱮᱠᱚ ᱵᱤᱫᱟᱹᱭ ᱩᱛᱟᱹᱨᱮᱫ ᱠᱚᱣᱟ᱾ ᱛᱚ ᱚᱱᱟ ᱢᱚᱱᱮ ᱠᱟᱛᱮ ᱫᱚ ᱮᱠᱫᱚᱢ ᱫᱩᱠ ᱨᱮᱱᱟᱜ ᱪᱮᱫ ᱦᱚᱸ ᱵᱟᱹᱱᱩᱜᱼᱟ᱾ ᱛᱚ ᱥᱚᱵ ᱥᱚᱢᱚᱭ ᱜᱮ ᱢᱚᱱᱮ ᱯᱮ, ᱱᱤᱛᱚᱜ ᱫᱚ ᱯᱚᱨᱤᱠᱠᱷᱟ ᱪᱟᱵᱟᱭᱮᱱᱟ, ᱢᱟᱱᱮ ᱟᱹᱰᱤ ᱜᱟᱱ ᱟᱯᱮ ᱪᱮᱛᱟᱱ ᱨᱮ ᱟᱸᱜᱤᱵᱷᱟᱨ ᱢᱮᱱᱟᱜ ᱟᱠᱟᱫᱟ᱾ ᱢᱟᱥᱴᱟᱨ ᱰᱤᱜᱽᱨᱤ ᱯᱮ ᱠᱚᱢᱯᱞᱤᱴ ᱠᱮᱫᱟ, ᱱᱤᱛᱚᱜ ᱫᱚ ᱚᱠᱚᱭ ᱪᱮᱫ ᱯᱮ ᱪᱤᱠᱟᱹᱭᱟ? ᱞᱚᱠᱠᱷᱚ ᱪᱮᱫ ᱠᱟᱱᱟ? ᱩᱫᱽᱫᱮᱥᱥᱚ ᱪᱮᱫ ᱠᱟᱱᱟ? ᱞᱟᱦᱟ ᱥᱮᱫ ᱪᱮᱫ ᱯᱮ ᱪᱤᱠᱟᱹᱭᱟ? ᱪᱟᱹᱠᱨᱤ ᱵᱟᱹᱠᱨᱤ, ᱪᱟᱥᱵᱟᱥ, ᱵᱮᱵᱽᱥᱟ ᱵᱟᱱᱤᱡᱽᱡᱚ ᱥᱮ ᱟᱨᱚ ᱡᱟᱦᱟᱱᱟᱜ? ᱱᱤᱛ ᱛᱮᱫᱚ ᱟᱹᱰᱤ ᱞᱟᱦᱟ ᱨᱮ ᱠᱤᱱᱛᱩ ᱱᱚᱣᱟ ᱫᱚ ᱞᱚᱠᱠᱷᱚ ᱥᱮ ᱩᱫᱽᱫᱮᱥᱥᱚ ᱫᱚ ᱥᱛᱷᱤᱨ ᱫᱚᱨᱠᱟᱨ ᱠᱟᱱᱟ᱾ ᱛᱚ ᱤᱧ ᱦᱚᱸ ᱟᱨᱤᱧ ᱞᱟᱹᱭ ᱟᱯᱮᱭᱟ ᱡᱮ ᱱᱤᱛᱚᱜ ᱮᱠᱫᱚᱢ ᱞᱟᱥᱴ ᱢᱳᱢᱮᱱᱴ ᱨᱮᱯᱮ ᱦᱮᱡ ᱟᱠᱟᱱᱟ ᱥᱮ ᱢᱟᱥᱴᱟᱨ ᱰᱤᱜᱽᱨᱤ ᱠᱚᱢᱯᱞᱤᱴ ᱮᱱᱟ, ᱯᱟᱲᱦᱟᱣ ᱫᱚ ᱢᱩᱪᱟᱹᱫ ᱮᱱᱟ, ᱮᱨᱯᱚᱨᱮ ᱡᱟᱦᱟᱸ ᱜᱮᱯᱮ ᱠᱚᱨᱟᱣᱟ, ᱵᱤ ᱮ ᱰᱤᱜᱽᱨᱤ ᱯᱮ ᱠᱚᱨᱟᱣᱟ, ᱯᱤᱮᱭᱤᱪᱰᱤ ᱯᱮ ᱠᱚᱨᱟᱣᱟ, ᱮᱢᱯᱷᱤᱞ ᱯᱮ ᱠᱚᱨᱟᱣᱟ, ᱮᱢᱮᱰ ᱯᱮ ᱠᱚᱨᱟᱣᱟ, ᱠᱤᱱᱛᱩ ᱱᱤᱛᱚᱜ ᱫᱚ ᱡᱮ ᱟᱹᱰᱤ ᱠᱮᱴᱮᱡ ᱢᱤᱫᱴᱟᱝ ᱞᱚᱠᱠᱷᱚ ᱠᱤᱱᱛᱩ ᱠᱮᱴᱮᱡ ᱦᱩᱭᱩᱜ ᱛᱟᱯᱮᱭᱟ᱾ ᱟᱨ ᱱᱤᱛᱚᱜ ᱫᱚ ᱛᱮᱠᱷᱚᱱ ᱢᱤᱫᱴᱟᱝ ᱯᱟᱲᱦᱟᱣ ᱨᱮ ᱥᱮ ᱡᱟᱦᱟᱱᱟᱜ ᱜᱮ ᱢᱤᱫᱴᱟᱝ ᱡᱮ ᱛᱮᱭᱟᱨ ᱦᱩᱭᱩᱜ ᱛᱟᱢᱟ, ᱚᱱᱟ ᱦᱚᱸ ᱢᱤᱫᱴᱟᱝ ᱵᱚᱪᱷᱚᱨ ᱨᱮ ᱥᱟᱵ ᱦᱩᱭᱩᱜᱼᱟ᱾ ᱵᱚᱪᱷᱚᱨ ᱫᱚ ᱚᱠᱟ ᱞᱮᱠᱟᱧ ᱞᱟᱹᱭᱟ, ᱡᱮ 2 ᱵᱚᱪᱷᱚᱨ ᱥᱮ 3 ᱵᱚᱪᱷᱚᱨ, 5 ᱥᱮᱨᱢᱟ ᱠᱷᱚᱱ ᱫᱚ ᱦᱟᱱᱛᱮ ᱟᱞᱚ ᱦᱩᱭᱩᱜᱼᱟ᱾ ᱠᱟᱨᱚᱱ ᱯᱟᱲᱦᱟᱣ ᱨᱮᱱᱟᱜ ᱢᱤᱫᱴᱟᱝ ᱥᱚᱵ ᱥᱚᱢᱚᱭ ᱮᱱᱟᱨᱡᱤ ᱛᱟᱦᱮᱱᱟ, ᱚᱱᱛᱮ ᱦᱚᱸ ᱡᱩᱫᱤ ᱵᱟᱹᱲᱛᱤᱜᱼᱟ, ᱟᱫᱚ ᱮᱱᱟᱨᱡᱤ ᱵᱟᱹᱭ ᱵᱟᱹᱭ ᱛᱮ ᱠᱚᱢᱚᱜᱼᱟ᱾ ᱚᱱᱟᱛᱤᱧ ᱞᱟᱹᱭᱟ ᱡᱮ ᱡᱷᱚᱛᱚ ᱜᱮ ᱥᱴᱩᱰᱮᱱᱴ ᱜᱮ ᱢᱤᱫᱴᱟᱝ ᱜᱳᱞ ᱥᱮᱴ ᱯᱮ ᱟᱨ ᱴᱟᱭᱤᱢ ᱞᱤᱢᱤᱴ ᱫᱚᱦᱚᱭ ᱯᱮ᱾ ᱮᱠ ᱛᱚ 2 ᱵᱚᱪᱷᱚᱨ, ᱚᱠᱚᱭᱟᱜ ᱚᱠᱟ ᱞᱮᱠᱟ ᱤᱪᱪᱷᱟᱹ ᱛᱟᱯᱮ, ᱚᱠᱚᱭᱟᱜ ᱚᱠᱟ ᱞᱮᱠᱟ ᱞᱚᱠᱠᱷᱚ ᱛᱟᱯᱮ, ᱚᱱᱠᱟ ᱦᱤᱥᱟᱹᱵ ᱛᱮ ᱢᱤᱫᱴᱟᱝ ᱜᱳᱞ ᱥᱮᱴ ᱯᱮ ᱟᱨ ᱚᱱᱠᱟ ᱨᱚᱠᱚᱢ ᱞᱟᱹᱲᱦᱟᱹᱭ ᱮᱛᱚᱦᱚᱵ ᱯᱮ᱾ ᱟᱨ ᱵᱟᱝᱠᱷᱟᱱ ᱫᱚ ᱱᱤᱛᱚᱜᱟᱜ ᱡᱟᱦᱟᱸ ᱠᱚᱢᱯᱤᱴᱤᱥᱚᱱ ᱡᱩᱜᱽ ᱠᱟᱱᱟ, ᱟᱹᱰᱤ ᱛᱟᱭᱱᱚᱢ ᱨᱮᱜᱮ ᱵᱚᱱ ᱛᱟᱦᱮᱱᱟ᱾ ᱟᱨ ᱢᱤᱫᱴᱟᱝ ᱠᱟᱛᱷᱟ ᱤᱧ ᱯᱟᱹᱛᱭᱟᱹᱣᱟ ᱡᱮ ᱥᱤᱠᱠᱷᱟ ᱪᱷᱟᱲᱟ ᱛᱤᱥ ᱨᱮᱦᱚᱸ ᱞᱟᱦᱟ ᱫᱚ ᱵᱟᱝ ᱦᱩᱭᱩᱜᱼᱟ᱾ ᱥᱤᱠᱠᱷᱟ ᱜᱮ ᱢᱤᱫᱴᱟᱝ ᱯᱚᱛᱷ ᱢᱮᱱᱟᱜ ᱟᱠᱟᱫᱟ, ᱡᱮ ᱡᱟᱦᱟᱸ ᱨᱮᱜᱮ ᱦᱚᱠ ᱟᱹᱭᱫᱟᱹᱨ ᱵᱚᱞᱚ ᱡᱟᱦᱟᱱᱟᱜ ᱤᱧ ᱞᱟᱹᱭᱟ, ᱜᱤᱫᱽᱨᱟᱹ ᱥᱟᱱᱟᱢ ᱠᱚ ᱟᱯᱮ ᱴᱷᱮᱱ ᱭᱟ ᱛᱷᱩᱢ ᱟᱥᱤᱥ ᱥᱚᱵ ᱥᱚᱢᱚᱭ ᱠᱟᱱᱟ᱾ ᱡᱮ ᱡᱟᱦᱟᱸ ᱛᱤᱥ ᱯᱮ ᱢᱚᱱᱮᱭᱟ ᱡᱮ ᱢᱮᱰᱟᱢ ᱴᱷᱮᱱ ᱡᱟᱦᱟᱱᱟᱜ ᱜᱮ ᱥᱟᱦᱟᱡᱽᱡᱚ ᱞᱮ ᱦᱟᱛᱟᱣᱟ ᱥᱮ ᱜᱚᱲᱚ ᱥᱚᱯᱚᱦᱚᱫ, ᱵᱩᱫᱽᱫᱷᱤ ᱫᱤᱥᱟᱹ, ᱥᱚᱵ ᱥᱚᱢᱚᱭ ᱤᱧ ᱫᱚ ᱟᱯᱮ ᱞᱟᱹᱜᱤᱫ ᱢᱤᱱᱟᱹᱧ ᱜᱮᱭᱟ᱾ ᱟᱨ ᱡᱟᱦᱟᱸᱧ ᱞᱟᱹᱭ ᱠᱮᱫᱟ ᱡᱮ ᱞᱚᱠᱠᱷᱚ ᱥᱛᱷᱤᱨ ᱯᱮ, ᱵᱟᱝᱠᱷᱟᱱ ᱫᱚ ᱱᱚᱝᱠᱟ ᱟᱞᱚ ᱦᱩᱭᱩᱜ ᱢᱟ, ᱱᱤᱛᱚᱜ ᱴᱟᱭᱤᱢ ᱢᱮᱱᱟᱜ ᱟᱠᱟᱫᱟ, ᱵᱟᱝᱠᱷᱟᱱ ᱫᱚ ᱴᱟᱭᱤᱢ ᱫᱚ ᱫᱤᱱᱟᱹᱢ ᱜᱮ ᱯᱟᱨᱚᱢᱚᱜ ᱠᱟᱱᱟ᱾ ᱱᱤᱛᱚᱜ ᱫᱚ ᱮᱢᱚᱱ ᱦᱩᱭᱩᱜᱼᱟ ᱡᱮ ᱴᱟᱭᱤᱢ ᱪᱟᱞᱟᱣ ᱯᱟᱨᱚᱢ ᱟᱠᱟᱱᱟ ᱟᱨ ᱦᱚᱪᱚᱭᱮᱱᱟ᱾ ᱱᱤᱭᱟᱹ ᱠᱚ ᱢᱮᱱ ᱠᱟᱛᱮ ᱜᱤᱧ ᱟᱥᱚᱜᱼᱟ ᱡᱮ ᱤᱧᱟᱹᱜ ᱠᱟᱛᱷᱟ ᱡᱚᱛᱚ ᱦᱚᱲᱤᱧ ᱵᱩᱡᱷᱟᱹᱣ ᱦᱚᱪᱚ ᱟᱠᱟᱫ ᱯᱮᱭᱟ᱾ ᱟᱨ ᱟᱞᱮ ᱢᱟᱛᱚ ᱱᱚᱰᱮ ᱰᱤᱯᱟᱨᱴᱢᱮᱱᱴ ᱨᱮᱜᱮ ᱢᱮᱱᱟᱜ ᱞᱮᱜᱮᱭᱟ᱾ ᱟᱨ ᱞᱮ ᱠᱷᱚᱡᱚᱜᱼᱟ ᱡᱮ ᱟᱯᱮ ᱞᱚᱜᱚᱱ ᱞᱚᱜᱚᱱ ᱢᱤᱫᱴᱮᱱ ᱡᱟᱭᱜᱟ ᱨᱮ ᱪᱟᱞᱟᱣ ᱠᱟᱛᱮ ᱟᱞᱮ ᱥᱟᱹᱜᱩᱱ ᱠᱷᱚᱵᱚᱨ ᱫᱚ ᱮᱢᱟ ᱞᱮᱯᱮ, ᱮᱢᱟ ᱱᱚᱰᱮ ᱯᱮ ᱨᱤᱯᱳᱨᱴ ᱞᱮᱠᱟᱛᱮ ᱫᱚ ᱪᱮᱫᱟᱜ, ᱥᱟᱹᱜᱩᱱ ᱠᱷᱚᱵᱚᱨ ᱫᱚ ᱚᱵᱚᱥᱥᱳᱭ ᱰᱤᱯᱟᱨᱴᱢᱮᱱᱴ ᱫᱚᱯᱮ ᱡᱟᱱᱟᱣ ᱟᱞᱮᱭᱟ᱾ ᱡᱟᱦᱟᱸᱭ ᱡᱟᱦᱟᱱᱟᱜ ᱨᱮᱜᱮ ᱠᱟᱛᱮ ᱠᱷᱟᱴᱚ ᱦᱩᱭᱩᱜ, ᱢᱟᱨᱟᱝ ᱦᱩᱭᱩᱜ, ᱡᱟᱦᱟᱸ ᱞᱮᱠᱟᱱ ᱯᱚᱫᱽ ᱨᱮᱜᱮ ᱯᱮ ᱵᱟᱦᱟᱞᱚᱜ ᱛᱟᱵᱚᱱᱟ, ᱚᱵᱚᱥᱥᱳᱭ ᱱᱚᱰᱮ ᱫᱚ ᱠᱷᱚᱵᱚᱨ ᱫᱚᱯᱮ ᱮᱢ ᱦᱚᱴᱚ ᱠᱟᱜ ᱜᱮᱭᱟ᱾ ᱱᱤᱭᱟᱹ ᱠᱚ ᱢᱮᱱ ᱠᱟᱛᱮ ᱜᱮ ᱡᱚᱛᱚ ᱠᱷᱚᱱ ᱫᱩᱞᱟᱹᱲ ᱟᱨ ᱛᱷᱩᱢ ᱛᱟᱦᱮᱸ᱾ ᱟᱵᱚᱨᱮᱱ HOD ᱢᱮᱢ ᱟᱹᱰᱤ ᱟᱹᱰᱤ ᱥᱟᱨᱦᱟᱣ᱾ ᱥᱟᱹᱨᱤᱜᱮ ᱢᱮᱢ ᱟᱹᱰᱤ ᱫᱟᱢᱟᱱ ᱫᱟᱢᱟᱱ ᱠᱟᱛᱷᱟ ᱠᱚᱭ ᱞᱟᱹᱭ ᱟᱸᱡᱚᱢᱟᱜ ᱵᱚᱱᱟ᱾ ᱱᱚᱣᱟ ᱜᱮ ᱟᱵᱚ ᱫᱚ ᱵᱚᱦᱚᱜ ᱨᱮ ᱫᱚᱦᱚ ᱠᱟᱛᱮ ᱞᱟᱦᱟ ᱥᱮᱫ ᱛᱟᱲᱟᱢ ᱞᱟᱜᱟᱣ ᱵᱚᱱᱟ᱾ ᱟᱨ ᱚᱱᱠᱟᱜᱮ ᱛᱮᱦᱮᱧ ᱫᱚ ᱵᱤᱫᱟᱹᱭ ᱫᱤᱱ ᱥᱮ ᱵᱤᱫᱟᱹᱭ ᱢᱟᱦᱟ ᱠᱟᱱᱟ᱾ ᱵᱤᱫᱟᱹᱭ ᱠᱟᱛᱷᱟ ᱨᱮᱱᱟᱜ ᱡᱚᱛᱷᱟᱛ ᱢᱟᱱᱮ ᱫᱚ ᱦᱩᱭᱩᱜ ᱠᱟᱱᱟ ᱱᱚᱣᱟ ᱜᱮ ᱡᱮ ᱵᱤᱨᱫᱟᱹ, ᱟᱨ ᱢᱤᱫ ᱵᱤᱨᱫᱟᱹᱜᱟᱲ ᱠᱷᱚᱱ ᱵᱟᱹᱭ ᱵᱟᱹᱭ ᱥᱮ ᱵᱟᱹᱭ ᱵᱟᱹᱭ ᱜᱮ ᱱᱚᱰᱮᱱᱟᱜ ᱢᱩᱪᱟᱹᱫ ᱮᱱᱟ᱾ ᱟᱫᱚ ᱞᱟᱦᱟ ᱥᱮᱫ ᱞᱟᱦᱟ ᱨᱮᱱᱟᱜ ᱠᱟᱱᱟ᱾ ᱚᱱᱠᱟ ᱜᱮ, ᱪᱮᱫᱟᱜ ᱥᱮ ᱛᱮᱦᱮᱧ ᱫᱚ ᱟᱵᱚᱣᱟᱜ ᱨᱟᱹᱥᱠᱟᱹ ᱨᱮᱱᱟᱜ ᱫᱤᱱ ᱫᱚ ᱵᱟᱝ ᱢᱮᱱ ᱜᱟᱱᱚᱜᱼᱟ, ᱢᱤᱫ ᱫᱩᱠ ᱨᱮᱱᱟᱜ ᱫᱤᱱ ᱠᱟᱱᱟ, ᱨᱟᱹᱥᱠᱟᱹ ᱦᱚᱸ ᱢᱮᱱ ᱜᱟᱱᱚᱜᱼᱟ᱾ ᱢᱮᱱᱠᱷᱟᱱ ᱡᱚᱛᱚ ᱦᱚᱲ ᱵᱚᱱ ᱵᱟᱲᱟᱭᱟ ᱡᱮ ᱥᱤᱨᱡᱚᱱᱤᱭᱟᱹᱣᱟᱜ ᱥᱤᱨᱤᱡ ᱫᱚ ᱚᱠᱚᱭ ᱜᱮ ᱵᱟᱭ ᱵᱚᱫᱚᱞ ᱫᱟᱲᱮᱭᱟᱜᱼᱟ᱾ ᱪᱮᱫᱟᱜ ᱥᱮ ᱢᱤᱫ ᱫᱟᱨᱮ ᱨᱮ ᱡᱚᱠᱷᱚᱱ ᱱᱟᱣᱟ ᱥᱟᱠᱟᱢ ᱥᱟᱜᱮᱱᱚᱜᱼᱟ, ᱪᱟᱹᱛ ᱵᱟᱹᱭᱥᱟᱹᱠᱷ ᱨᱮᱱᱟᱜ ᱡᱟᱦᱟᱸ ᱞᱚᱞᱚ ᱦᱚᱭ ᱛᱮ ᱚᱱᱟ ᱥᱟᱠᱟᱢ ᱧᱩᱨᱩᱜᱼᱟ ᱟᱨ ᱚᱱᱠᱟᱜᱮ ᱱᱟᱣᱟ ᱥᱟᱠᱟᱢ ᱥᱟᱜᱮᱱᱚᱜᱼᱟ᱾ ᱚᱱᱠᱟᱜᱮ ᱱᱚᱣᱟ ᱵᱤᱨᱫᱟᱹᱜᱟᱲ ᱦᱚᱸ ᱛᱮᱦᱮᱧ ᱫᱟᱫᱟ ᱫᱟᱹᱭ ᱛᱟᱠᱚ ᱵᱟᱹᱜᱤ ᱦᱚᱴᱚᱣᱟᱜ ᱠᱟᱱ ᱨᱮᱦᱚᱸ ᱟᱯᱮᱭᱟᱜ ᱪᱷᱟᱯ ᱫᱚ ᱛᱟᱦᱮᱱ ᱜᱮᱭᱟ ᱟᱨ ᱚᱱᱠᱟᱜᱮ ᱟᱨᱚ ᱱᱟᱣᱟᱱ ᱠᱚᱠᱚ ᱦᱤᱡᱩᱜᱼᱟ᱾ ᱛᱚ ᱡᱟᱹᱥᱛᱤ ᱵᱟᱝ ᱵᱤᱞᱚᱢ ᱠᱟᱛᱮ ᱟᱵᱚᱣᱟᱜ ᱛᱟᱭᱚᱢᱟᱜ ᱠᱟᱹᱢᱤ ᱦᱚᱨᱟ ᱵᱚᱱ ᱞᱟᱦᱟᱭᱟ᱾ ᱥᱮᱠᱮᱱᱰ ᱥᱮᱢ ᱨᱮᱱ ᱯᱟᱹᱴᱷᱩᱣᱟᱹ ᱥᱩᱯᱚᱨᱱᱟ ᱦᱟᱸᱥᱫᱟ ᱚᱱᱚᱬᱦᱮ ᱞᱟᱹᱜᱤᱫ ᱤᱧ ᱥᱮᱴᱮᱨ ᱟᱠᱟᱱᱟ᱾ ᱢᱟᱹᱭ ᱥᱩᱯᱚᱨᱱᱟ ᱦᱟᱸᱥᱫᱟ, ᱞᱚᱜᱚᱱ ᱢᱟᱪᱷᱟ ᱱᱚᱛᱮ ᱜᱮ ᱫᱮᱞᱟ᱾ ᱢᱟᱱᱚᱛ ᱛᱷᱟᱱ ᱨᱮ ᱫᱩᱲᱩᱵ ᱟᱠᱟᱱ ᱢᱟᱱᱚᱛᱤᱭᱟᱹ ᱢᱟᱪᱮᱛ ᱟᱨ ᱢᱟᱪᱮᱛᱟᱹᱱᱤ ᱠᱚ, ᱤᱧ ᱯᱟᱦᱴᱟ ᱥᱮᱫ ᱠᱷᱚᱱ ᱢᱟᱨᱟᱝ ᱡᱚᱦᱟᱨ᱾ ᱟᱨ ᱢᱟᱨᱟᱝ ᱫᱟᱫᱟ ᱫᱤᱫᱤ ᱛᱟᱠᱚ ᱤᱧ ᱥᱮᱱ ᱠᱷᱚᱱ ᱡᱚᱦᱟᱨ, ᱜᱚᱰ ᱡᱚᱦᱟᱨ᱾ ᱟᱨ ᱜᱟᱛᱮ ᱠᱚᱫᱚ ᱜᱟᱛᱮ ᱞᱮᱠᱟ ᱜᱮ᱾ ᱛᱮᱦᱮᱧ ᱫᱚ ᱵᱤᱫᱟᱹᱭ ᱵᱮᱲᱟ᱾ ᱟᱵᱚ ᱠᱚ ᱱᱚᱣᱟ ᱵᱤᱫᱟᱹᱭ ᱠᱟᱛᱷᱟ ᱟᱸᱡᱚᱢ ᱛᱮᱜᱮ ᱡᱚᱛᱚ ᱦᱚᱲ ᱜᱮ ᱫᱩᱠ ᱫᱚ ᱥᱮᱴᱮᱨᱮᱱ ᱜᱮᱭᱟ᱾ ᱪᱮᱫᱟᱜ ᱥᱮ ᱵᱤᱫᱟᱹᱭ ᱠᱟᱛᱷᱟ ᱫᱚ ᱟᱹᱰᱤ ᱫᱩᱠ ᱨᱮᱱᱟᱜ ᱠᱟᱱ ᱜᱮᱭᱟ᱾ ᱮᱱᱛᱮ ᱨᱮᱦᱚᱸ ᱡᱚᱛᱚ ᱦᱚᱲᱟᱜ ᱡᱤᱭᱚᱱ ᱨᱮᱜᱮ ᱢᱤᱫ ᱫᱤᱱ ᱵᱟᱝ ᱢᱤᱫ ᱫᱤᱱ ᱱᱚᱣᱟ ᱵᱤᱫᱟᱹᱭ ᱵᱮᱲᱟ ᱫᱚ ᱥᱮᱴᱮᱨᱚᱜ ᱜᱮᱭᱟ᱾ ᱱᱚᱣᱟ ᱵᱤᱫᱟᱹᱭ ᱛᱟᱞᱟ ᱛᱮᱜᱮ ᱡᱚᱛᱚ ᱡᱟᱦᱟᱸ ᱛᱮᱜᱮ ᱵᱤᱫᱟᱹᱭ ᱠᱟᱛᱮ ᱵᱚᱱ ᱪᱟᱞᱟᱜᱼᱟ, ᱱᱤᱡᱮᱨᱟᱜ ᱠᱟᱹᱢᱤ ᱛᱟᱞᱟᱛᱮ ᱡᱟᱦᱟᱸ ᱥᱟᱱᱟᱢ ᱯᱟᱲᱟ ᱜᱮ ᱩᱭᱦᱟᱹᱨ ᱛᱮ ᱛᱟᱦᱮᱱᱟ᱾ ᱟᱨ ᱚᱱᱟ ᱤᱭᱟᱹᱛᱮ ᱱᱚᱣᱟ ᱵᱤᱫᱟᱹᱭ ᱵᱮᱲᱟ ᱨᱮ ᱤᱧ ᱢᱤᱫᱴᱟᱝ ᱚᱱᱚᱬᱦᱮᱧ ᱟᱸᱡᱚᱢ ᱟᱵᱚᱱ ᱠᱟᱱᱟ᱾ ᱚᱱᱚᱬᱦᱮ ᱨᱮᱭᱟᱜ ᱧᱩᱛᱩᱢ ᱫᱚ ᱩᱭᱦᱟᱹᱨ ᱦᱤᱡᱩᱜ ᱜᱮᱭᱟ᱾ ᱩᱭᱦᱟᱹᱨ ᱦᱤᱡᱩᱜ ᱜᱮᱭᱟ ᱛᱮᱦᱮᱧ ᱠᱷᱚᱱᱟᱜ 2 ᱥᱮᱨᱢᱟ ᱞᱟᱦᱟ, ᱟᱞᱮ ᱠᱚ ᱞᱟᱹᱜᱤᱫ ᱚᱱᱟ ᱫᱚ ᱥᱟᱹᱜᱩᱱ ᱢᱟᱦᱟ᱾ ᱨᱟᱹᱥᱠᱟᱹ ᱵᱚᱛᱚᱨ ᱥᱟᱶᱛᱮ ᱢᱚᱱᱮ ᱯᱮᱨᱮᱡ ᱟᱸᱥ ᱟᱛᱮ ᱠᱩᱠᱢᱩ ᱜᱮᱠᱚ ᱥᱟᱹᱨᱤ ᱞᱟᱹᱜᱤᱫ ᱦᱮᱡ ᱞᱮᱱ ᱱᱚᱣᱟ ᱡᱮᱜᱮᱛ ᱵᱤᱨᱫᱟᱹᱜᱟᱲ ᱛᱮ᱾ ᱥᱩᱨ ᱥᱟᱺᱜᱤᱧ ᱠᱷᱚᱱ ᱟᱞᱮ ᱠᱚ ᱡᱚᱛᱚ ᱥᱟᱱᱟᱢ ᱛᱮᱜᱮ ᱢᱤᱫ ᱛᱮᱜᱮ ᱜᱟᱛᱮ ᱜᱟᱯᱟᱛᱮ, ᱫᱟᱹᱭ ᱫᱟᱫᱟ ᱵᱚᱭᱦᱟ ᱢᱤᱥᱤ ᱨᱚᱲ ᱞᱟᱸᱫᱟ ᱛᱮ ᱮᱱᱮᱡ ᱠᱟᱛᱮ᱾ ᱱᱟᱹᱭ ᱜᱟᱰᱟ ᱫᱟᱜ ᱢᱟ ᱞᱮᱠᱟ ᱥᱚᱵᱚᱫ ᱥᱚᱵᱚᱫ ᱥᱟᱰᱮ ᱟᱛᱮ ᱵᱟᱹᱱᱩᱜ ᱟᱱᱟᱝ ᱞᱮᱠᱷᱟ ᱡᱚᱠᱷᱟ ᱫᱤᱱ ᱨᱮ ᱯᱟᱨᱚᱢᱮᱱᱟ ᱚᱠᱛᱮ᱾ ᱢᱟᱪᱮᱛ ᱢᱟᱪᱮᱛᱟᱹᱱᱤ ᱠᱚᱣᱟᱜ ᱜᱚᱲᱚ ᱥᱚᱯᱚᱦᱚᱫ ᱠᱟᱛᱷᱟ ᱠᱚ ᱮᱢᱛᱮ ᱛᱤᱱᱟᱹᱜ ᱞᱮᱠᱟ ᱞᱟᱹᱭ ᱵᱩᱡᱷᱟᱹᱣ, ᱚᱱᱟ ᱠᱚᱫᱚ ᱦᱤᱲᱤᱧᱚᱜ ᱛᱮ᱾ ᱢᱟᱹᱱᱢᱤ ᱡᱚᱱᱚᱢ ᱫᱚ ᱧᱩᱨ ᱟᱠᱟᱱ ᱥᱟᱠᱟᱢ ᱞᱮᱠᱟ ᱱᱤᱛᱚᱜ ᱢᱮᱱᱟᱜ ᱱᱚᱰᱮ ᱠᱷᱟᱱ ᱦᱟᱯᱮᱱ ᱫᱚ ᱚᱠᱟ? ᱢᱤᱫ ᱫᱤᱱ ᱢᱮᱫ ᱠᱤᱱ ᱫᱟᱜ ᱛᱮ ᱯᱮᱨᱮᱡ ᱮᱱ ᱜᱮᱭᱟ᱾ ᱛᱮᱦᱮᱧ ᱫᱚ ᱢᱤᱫ ᱜᱷᱟᱨᱚᱸᱡᱽ ᱞᱮᱠᱟᱜᱮ, ᱜᱟᱯᱟ ᱠᱷᱟᱱ ᱜᱮ ᱯᱮᱲᱟ᱾ ᱛᱤᱥ ᱠᱚᱨᱮ ᱪᱚᱝ ᱥᱮᱴᱮᱨ ᱟᱠᱟᱱ ᱟᱞᱮ ᱠᱚ ᱵᱤᱫᱟᱹᱭᱚᱜ ᱵᱮᱲᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱢᱟᱹᱭ ᱥᱩᱯᱚᱨᱱᱟ ᱦᱟᱸᱥᱫᱟ, ᱚᱱᱚᱬᱦᱮ ᱞᱟᱹᱭ ᱟᱸᱡᱚᱢᱟᱜ ᱵᱚᱱᱟ᱾ ᱱᱤᱭᱟᱹ ᱛᱟᱭᱚᱢ ᱫᱚ ᱱᱤᱛᱚᱜ ᱫᱚ ᱵᱤᱫᱟᱹᱭ ᱵᱮᱲᱟ ᱨᱮ ᱢᱤᱫ ᱵᱟᱨ ᱠᱟᱛᱷᱟ ᱞᱟᱹᱭ ᱠᱟᱛᱮ ᱟᱸᱡᱚᱢ ᱵᱚᱱᱟᱭ ᱥᱮ ᱫᱤᱥ ᱦᱩᱫᱤᱥ ᱨᱮᱱᱟᱜ ᱠᱟᱛᱷᱟ ᱠᱚᱭ ᱞᱟᱹᱭ ᱵᱚᱱᱟ ᱜᱚᱢᱠᱮ ᱯᱟᱞᱨᱟᱢ ᱜᱚᱢᱠᱮ᱾ ᱜᱚᱢᱠᱮ, ᱱᱚᱛᱮ ᱜᱮ ᱫᱮᱞᱟ᱾ ᱥᱟᱱᱛᱟᱲᱤ ᱵᱤᱵᱷᱟᱜᱽ ᱨᱮ ᱛᱮᱦᱮᱧᱟᱜ ᱵᱤᱫᱟᱹᱭ ᱟᱠᱷᱲᱟ ᱨᱮ ᱥᱮᱞᱮᱫ ᱟᱠᱟᱱ ᱵᱤᱵᱷᱟᱜᱽ ᱨᱤᱱᱤᱡ ᱠᱳᱚᱨᱰᱤᱱᱮᱴᱚᱨ ᱯᱨᱚᱛᱤᱢᱟ ᱦᱟᱸᱥᱫᱟ, ᱥᱟᱶᱛᱮ ᱤᱧ ᱠᱚᱞᱤᱜᱥ, ᱨᱤᱥᱟᱨᱪ ᱥᱠᱚᱞᱟᱨ, ᱟᱨ ᱥᱟᱶᱛᱮ ᱵᱤᱫᱟᱹᱭ ᱦᱟᱛᱟᱣᱮᱫ 2022 ᱨᱤᱱ ᱯᱟᱹᱴᱷᱩᱣᱟᱹ, ᱱᱚᱣᱟ ᱵᱤᱫᱟᱹᱭ ᱟᱠᱷᱲᱟ ᱥᱟᱹᱜᱩᱱ ᱟᱠᱟᱫ ᱥᱮᱠᱮᱱᱰ ᱥᱮᱢᱮᱥᱴᱟᱨ ᱨᱮᱱ ᱯᱟᱹᱴᱷᱩᱣᱟᱹ ᱥᱟᱱᱟᱢ ᱠᱚ ᱤᱧ ᱥᱮᱫ ᱠᱷᱚᱱ ᱚᱱᱛᱚᱨ ᱡᱤᱣᱤ ᱠᱷᱚᱱ ᱫᱩᱞᱟᱹᱲ ᱟᱨ ᱡᱚᱦᱟᱨ ᱤᱧ ᱪᱟᱞ ᱟᱯᱮ ᱠᱟᱱᱟ᱾ ᱛᱮᱦᱮᱧ ᱱᱚᱣᱟ ᱵᱤᱫᱟᱹᱭ ᱢᱮᱱᱛᱮ ᱟᱹᱰᱤ ᱡᱚᱛᱷᱟᱛᱟᱜ ᱥᱟᱵᱟᱫ ᱠᱟᱱᱟ᱾ ᱡᱚᱠᱷᱚᱱ ᱜᱮ ᱢᱤᱫᱴᱟᱝ ᱜᱷᱟᱨᱚᱸᱡᱽ ᱨᱮ ᱟᱨ ᱵᱟᱝ ᱢᱤᱫᱴᱟᱝ ᱚᱲᱟᱜ ᱨᱮ ᱡᱟᱦᱟᱸ ᱞᱮᱠᱟ ᱜᱮᱵᱚᱱ ᱥᱮᱱᱚᱜᱼᱟ, ᱡᱟᱦᱟᱸ ᱞᱮᱠᱟ ᱜᱮᱠᱚ ᱟᱛᱟᱝ ᱫᱟᱨᱟᱢ ᱵᱚᱱᱟ, ᱚᱱᱟ ᱨᱮᱱᱟᱜ ᱟᱨᱚ ᱢᱤᱫᱴᱟᱝ ᱯᱚᱱᱛᱷᱟ ᱥᱮ ᱢᱤᱫᱴᱟᱝ ᱟᱵᱚᱣᱟᱜ ᱥᱤᱨᱚᱥᱛᱟ ᱡᱟᱦᱟᱸ ᱢᱮᱱᱟᱜ ᱟᱠᱟᱫᱟ ᱥᱟᱶᱛᱟ ᱨᱮ, ᱚᱱᱟ ᱞᱮᱠᱟᱱᱟᱜ ᱞᱮᱠ ᱵᱷᱟᱜᱽ ᱞᱮᱠᱟᱜᱮ ᱟᱵᱚ ᱦᱚᱸ ᱱᱚᱣᱟ ᱥᱮᱪᱮᱫ ᱟᱠᱷᱲᱟ ᱨᱮᱦᱚᱸ ᱢᱟᱱᱮ ᱟᱛᱟᱝ ᱫᱟᱨᱟᱢ ᱥᱟᱶᱛᱮ ᱢᱤᱫᱴᱟᱝ ᱵᱤᱫᱟᱹᱭ ᱨᱮᱱᱟᱜ ᱠᱟᱛᱷᱟ ᱛᱟᱦᱮᱱᱟ᱾ ᱟᱫᱚ ᱵᱤᱫᱟᱹᱭ ᱫᱚ ᱟᱹᱰᱤ ᱚᱵᱷᱟᱜᱽ ᱞᱮᱠᱟᱛᱮᱵᱚᱱ ᱞᱟᱹᱭ ᱫᱟᱲᱮᱭᱟᱜᱼᱟ᱾ ᱛᱮᱦᱮᱧ ᱡᱟᱦᱟᱸᱭ ᱟᱯᱮ ᱢᱮᱱᱟᱜ ᱯᱮ ᱯᱷᱟᱨᱥᱴ ᱥᱮᱢᱤᱥᱴᱟᱨ ᱨᱮᱱ ᱯᱟᱹᱴᱷᱩᱣᱟᱹ, ᱛᱮᱦᱮᱧ ᱫᱚ ᱟᱹᱰᱤ ᱟᱯᱮ ᱫᱚ ᱜᱚᱨᱚᱵᱽ ᱨᱮᱱᱟᱜ ᱫᱤᱱ ᱠᱟᱱᱟ ᱡᱮ ᱛᱮᱦᱮᱧ ᱵᱤᱥᱥᱚᱵᱤᱫᱽᱫᱟᱞᱚᱭ ᱠᱷᱚᱱ ᱟᱯᱮ ᱢᱤᱫᱴᱟᱝ ᱱᱚᱰᱮ ᱠᱷᱚᱱ ᱡᱟᱸᱜᱟ ᱟᱨ ᱪᱮᱛᱟᱱ ᱨᱮᱱᱟᱜ ᱯᱮ ᱞᱮᱵᱮᱫᱮᱜᱼᱟ᱾ ᱛᱮᱦᱮᱧ ᱟᱯᱮ ᱠᱚ ᱱᱩᱱᱟᱹᱜ ᱥᱚᱢᱢᱟᱱ ᱟᱛᱮ ᱠᱚ ᱟᱛᱟᱝ ᱟᱫᱮᱨ ᱠᱮᱫ ᱯᱮᱭᱟ᱾ ᱟᱨ ᱛᱮᱦᱮᱧ ᱟᱯᱮ ᱢᱟᱱᱮ ᱵᱤᱫᱟᱹᱭ ᱨᱮᱱᱟᱜ ᱡᱟᱦᱟᱸ ᱦᱚᱨ ᱢᱤᱫᱴᱟᱝ ᱢᱮᱱᱟᱜᱼᱟ, ᱟᱯᱮ ᱥᱟᱞᱟᱜ ᱥᱩᱞᱩᱠ ᱥᱟᱹᱜᱟᱹᱭ ᱥᱚᱢᱯᱚᱨᱠ ᱡᱟᱦᱟᱸ ᱫᱚᱦᱚᱭ ᱞᱟᱹᱜᱤᱫ ᱟᱯᱮ ᱠᱚ ᱛᱟᱞᱟ ᱨᱮᱱᱟᱜ ᱢᱤᱫ ᱵᱟᱨ ᱠᱟᱛᱷᱟ ᱡᱮ ᱜᱟᱯᱟᱞᱢᱟᱨᱟᱣ ᱨᱮᱱᱟᱜ ᱟᱨ ᱵᱤᱥᱥᱚᱵᱤᱫᱽᱫᱟᱞᱚᱭ, ᱪᱮᱫᱟᱜ ᱵᱤᱥᱥᱚᱵᱤᱫᱽᱫᱟᱞᱚᱭ ᱜᱮ ᱱᱚᱝᱠᱟᱱᱟᱜ ᱥᱟᱵᱟᱫ ᱠᱟᱱᱟ ᱡᱟᱦᱟᱸ ᱫᱚ ᱡᱮᱜᱮᱛ ᱡᱟᱠᱟᱛ ᱨᱮᱱᱟᱜ ᱢᱤᱫᱴᱮᱱ ᱥᱤᱠᱷᱱᱟᱹᱛ, ᱚᱱᱮ ᱚᱱᱠᱟ ᱤᱭᱩᱱᱤᱵᱷᱟᱨᱥᱟᱞ ᱱᱚᱞᱮᱡᱽ᱾ ᱡᱚᱠᱷᱚᱱ ᱜᱮ ᱵᱤᱥᱥᱚᱵᱤᱫᱽᱫᱟᱞᱚᱭ ᱯᱮ ᱥᱮ ᱮᱰᱢᱤᱥᱚᱱ ᱮᱱᱟ, ᱛᱚᱠᱷᱚᱱ ᱜᱮ ᱢᱤᱫᱴᱟᱝ ᱚᱴᱳᱢᱮᱴᱤᱠ ᱜᱮ ᱟᱯᱮᱭᱟᱜ ᱚᱱᱛᱚᱨ ᱢᱚᱱᱮ ᱡᱮ ᱡᱟᱱᱟᱢ ᱮᱱᱟ ᱡᱮ ᱵᱤᱥᱥᱚᱵᱤᱫᱽᱫᱟᱞᱚᱭ ᱡᱟᱦᱟᱸ ᱥᱤᱠᱷᱱᱟᱹᱛ ᱦᱟᱛᱟᱣᱟ, ᱚᱱᱟ ᱫᱚ ᱚᱠᱟ ᱞᱮᱠᱟᱛᱮ? ᱡᱮ ᱱᱚᱰᱮ ᱫᱚ ᱢᱤᱫᱴᱟᱝ ᱟᱯᱮ ᱱᱮᱥᱱᱟᱞ ᱟᱨ ᱵᱟᱝ ᱤᱭᱩᱱᱤᱵᱷᱟᱨᱥᱟᱞ ᱞᱮᱠᱟᱛᱮ ᱡᱮ ᱡᱟᱦᱟᱸ ᱞᱮᱠᱟ ᱱᱚᱛᱮ ᱵᱚᱱ ᱞᱟᱹᱭ ᱫᱟᱲᱮᱭᱟᱜᱼᱟ, ᱟᱹᱠᱤᱞ ᱢᱟᱱ ᱰᱤᱜᱽᱨᱤ ᱯᱮ ᱦᱟᱛᱟᱣ ᱟᱠᱟᱫᱼᱟ, ᱡᱮ ᱟᱯᱮ ᱢᱟᱥᱴᱟᱨ ᱞᱮᱵᱮᱞ ᱨᱮ, ᱢᱟᱱᱮ ᱱᱚᱝᱠᱟᱱᱟᱜ ᱱᱚᱰᱮ ᱫᱚ ᱢᱟᱱᱮ ᱥᱤᱠᱠᱷᱟ, ᱥᱤᱠᱪᱷᱟ ᱨᱮᱱᱟᱜ ᱡᱟᱦᱟᱸ, ᱥᱮᱪᱮᱫ ᱨᱮᱱᱟᱜ ᱡᱟᱦᱟᱸ ᱢᱟᱱᱮ ᱥᱤᱞᱮᱵᱟᱥ ᱢᱮᱱᱟᱜᱼᱟ ᱟᱨ ᱵᱟᱝ ᱱᱚᱰᱮᱱᱟᱜ ᱯᱨᱚᱥᱮᱥᱤᱝ ᱡᱟᱦᱟᱸ ᱢᱮᱱᱟᱜᱼᱟ, ᱡᱮ UGC ᱟᱜ ᱱᱚᱨᱢᱥ ᱞᱮᱠᱟᱛᱮ, ᱚᱱᱟ ᱨᱮᱫᱚ ᱟᱯᱮᱭᱟᱜ ᱢᱤᱫᱴᱟᱝ ᱵᱤᱥᱥᱚ ᱞᱮᱵᱮᱞ ᱨᱮᱱᱟᱜ, ᱡᱮᱜᱮᱛ ᱨᱮᱱᱟᱜ ᱞᱮᱵᱮᱞ ᱞᱮᱠᱟᱛᱮ ᱟᱯᱮ ᱥᱤᱠᱷᱱᱟᱹᱛ ᱯᱮ ᱧᱟᱢᱮᱜᱼᱟ᱾ ᱚᱱᱟ ᱞᱮᱠᱟᱛᱮ ᱟᱭᱢᱟ ᱞᱮᱠᱟᱱᱟᱜ ᱡᱮ ᱱᱤᱡᱮᱛᱮ ᱠᱨᱤᱭᱮᱴᱤᱵᱷ ᱰᱤᱥᱟᱨᱴᱮᱥᱚᱱ, ᱚᱱᱟ ᱜᱮ ᱢᱤᱫᱴᱮᱱ ᱡᱟᱦᱟᱸ ᱞᱮᱠᱟ ᱢᱟᱨᱮᱱᱤᱡ ᱢᱤᱫᱴᱮᱱ ᱵᱷᱟᱭᱥ ᱪᱟᱱᱥᱮᱞᱚᱨ ᱛᱟᱦᱮᱸ ᱠᱟᱱᱟ, ᱡᱮ ᱯᱨᱚᱛᱷᱚᱢ ᱡᱚᱠᱷᱚᱱ ᱜᱮ ᱢᱟᱱᱮ ᱱᱤᱛᱚᱜ ᱫᱚ ᱟᱯᱮ ᱢᱟᱱᱮ ᱡᱚᱠᱷᱚᱱ ᱜᱮ ᱮᱢ ᱮ ᱰᱤᱜᱽᱨᱤ ᱯᱮ ᱧᱟᱢ ᱠᱮᱭᱟ, ᱮᱱᱠᱷᱟᱱ ᱢᱤᱫᱴᱮᱱ ᱟᱯᱮ ᱡᱤᱭᱚᱱ ᱨᱮ ᱢᱤᱫᱴᱟᱝ ᱨᱤᱥᱟᱨᱪ ᱨᱮᱭᱟᱜ ᱜᱚᱵᱮᱥᱚᱱᱟ ᱡᱟᱦᱟᱸ ᱫᱚ ᱚᱱᱟ ᱡᱟᱭᱜᱟ ᱨᱮᱯᱮ ᱥᱮᱴᱮᱨ ᱟᱠᱟᱱᱟ᱾ ᱪᱤᱠᱟᱹᱛᱮ ᱱᱚᱣᱟ ᱨᱮᱱᱟᱜ ᱥᱤᱠᱷᱱᱟᱹᱛ ᱟᱯᱮ ᱯᱩᱨᱟᱹ ᱯᱮ ᱦᱟᱢᱮᱴ ᱡᱩᱛ ᱟᱠᱟᱫᱼᱟ᱾ ᱱᱤᱛᱚᱜ ᱫᱚ ᱚᱱᱟ ᱡᱟᱭᱜᱟ ᱨᱮᱯᱮ ᱥᱮᱴᱮᱨ ᱟᱠᱟᱱᱟ᱾ ᱪᱮᱠᱟ ᱮᱢ ᱮ ᱰᱤᱜᱽᱨᱤ ᱦᱟᱛᱟᱣ ᱠᱟᱛᱮ ᱥᱤᱫᱷᱟᱹ ᱰᱤᱜᱽᱨᱤ ᱥᱩᱢᱩᱝ ᱫᱚ ᱵᱟᱝ ᱠᱟᱱᱟ᱾ ᱰᱤᱜᱽᱨᱤ ᱫᱚ ᱵᱮᱥᱤᱠ ᱟᱢᱟᱜ ᱟᱭᱰᱮᱱᱴᱤᱴᱤ, ᱟᱢᱟᱜ ᱩᱯᱨᱩᱢ ᱠᱟᱱᱟ, ᱴᱷᱤᱠ ᱜᱮᱭᱟ? ᱤᱱᱟᱹ ᱯᱚᱨᱮ ᱥᱟᱶᱦᱮᱫ ᱞᱟᱹᱜᱤᱫ ᱛᱮ ᱟᱢᱮᱢ ᱪᱟᱨᱪᱟᱭᱟ, ᱠᱨᱤᱭᱮᱴᱤᱵᱷ ᱢᱮᱱᱟᱜᱼᱟ, ᱰᱤᱥᱟᱨᱴᱮᱥᱚᱱ ᱵᱮᱥ ᱛᱮ ᱚᱱᱟ ᱨᱮᱱᱟᱜ ᱯᱩᱛᱷᱤ ᱨᱮᱱᱟᱜ ᱢᱟᱱᱮ ᱥᱚᱢᱟᱞᱳᱪᱚᱱᱟᱭᱟ, ᱠᱨᱤᱴᱤᱥᱤᱡᱚᱢ ᱚᱞᱟ, ᱟᱨ ᱟᱭᱢᱟ ᱞᱮᱠᱟᱱᱟᱜ᱾ ᱟᱫᱚ ᱱᱚᱜᱼᱚᱭ ᱡᱮ ᱟᱯᱮ ᱠᱚ ᱛᱟᱞᱟᱨᱮ ᱡᱟᱦᱟᱸᱭ ᱥᱮᱠᱮᱱᱰ ᱥᱮᱢᱮᱥᱴᱟᱨ, ᱯᱷᱳᱨᱛᱷ ᱥᱮᱢᱮᱥᱴᱟᱨ ᱥᱟᱶᱛᱮ ᱱᱚᱜᱼᱚᱭ ᱡᱮ ᱢᱤᱫᱴᱟᱝ ᱟᱯᱮ ᱛᱟᱞᱟᱨᱮ ᱥᱟᱹᱜᱟᱹᱭ ᱥᱚᱢᱯᱚᱨᱠᱚᱭ ᱫᱚᱦᱚ ᱟᱠᱟᱫᱟ, ᱟᱨ ᱱᱚᱣᱟ ᱯᱚᱨᱮ ᱟᱨᱦᱚᱸ ᱵᱤᱥᱥᱚᱵᱤᱫᱽᱫᱟᱞᱚᱭ ᱨᱮᱱᱟᱜ ᱡᱟᱦᱟᱸ ᱢᱟᱱᱮ ᱮᱞᱩᱢᱤᱱᱤ ᱢᱤᱴ ᱦᱩᱭᱩᱜᱼᱟ, ᱢᱤᱫᱴᱮᱱ ᱱᱚᱣᱟ ᱫᱚ ᱢᱟᱱᱮ ᱱᱮᱥᱱᱟᱞ ᱞᱮᱵᱮᱞ ᱟᱜ, ᱡᱟᱦᱟᱸ ᱯᱚᱨᱤᱠᱠᱷᱟ ᱫᱚ ᱯᱮ ᱯᱟᱥᱟ ᱯᱮ UGC net, UGC net ᱡᱚᱠᱷᱚᱱ ᱯᱮ ᱠᱞᱤᱭᱟᱨ ᱞᱮᱠᱷᱟᱱ ᱯᱮ ᱢᱟᱱᱮ ᱵᱷᱟᱨᱚᱛ ᱨᱮᱱᱟᱜ ᱡᱮ ᱠᱳᱱᱳ ᱡᱟᱭᱜᱟ ᱨᱮᱜᱮ ᱟᱵᱚᱣᱟᱜ ᱡᱟᱦᱟᱸ ᱜᱮ ᱢᱟᱱᱮ ᱚᱸᱰᱮ ᱟᱯᱮ ᱮᱞᱤᱡᱤᱵᱮᱞ ᱯᱮ ᱦᱩᱭᱩᱜᱼᱟ, ᱪᱟᱦᱮ ᱚᱱᱟ ᱟᱥᱟᱢ ᱨᱮ ᱦᱩᱭᱩᱜ ᱭᱟ ᱩᱲᱤᱥᱥᱟ ᱨᱮ ᱦᱩᱭᱩᱜ, ᱡᱮ ᱠᱳᱱᱳ ᱯᱚᱱᱚᱛ ᱨᱮᱜᱮ ᱟᱯᱮ ᱚᱱᱟ ᱫᱚᱯᱮ ᱚᱱᱟ ᱞᱮᱵᱮᱞ ᱨᱮᱯᱮ ᱥᱮᱴᱮᱨᱚᱜᱼᱟ᱾ ᱚᱱᱟ ᱪᱷᱟᱲᱟ ᱠᱟᱛᱮ ᱟᱨ ᱡᱟᱦᱟᱸ ᱜᱚᱵᱷᱢᱮᱱᱴ ᱨᱮ, ᱥᱴᱮᱴ ᱜᱚᱵᱷᱢᱮᱱᱴ ᱟᱜ ᱥᱮ ᱥᱴᱮᱴ ᱞᱮᱵᱮᱞ ᱟᱜ ᱡᱟᱦᱟᱸ ᱮᱞᱤᱡᱤᱵᱤᱞᱤᱴᱤ ᱴᱮᱥᱴ ᱦᱩᱭᱩᱜᱼᱟ, ᱡᱩᱫᱤ ᱱᱮᱥᱱᱟᱞ ᱞᱮᱵᱮᱞ ᱵᱟᱢ ᱥᱮᱴᱮᱨᱚᱜ ᱠᱟᱱ ᱠᱷᱟᱱ, ᱱᱤᱡᱮᱨᱟᱜ ᱞᱮᱵᱮᱞ ᱨᱮ ᱛᱟᱦᱮᱸ ᱠᱟᱱ ᱜᱮᱭᱟ᱾ ᱟᱫᱚ ᱚᱱᱠᱟ ᱞᱮᱠᱟᱛᱮ ᱛᱮᱦᱮᱧ ᱡᱟᱦᱟᱸ ᱟᱯᱮᱭᱟᱜ ᱢᱟᱱᱮ ᱥᱤᱠᱷᱱᱟᱹᱛ ᱯᱮ ᱦᱟᱢᱮᱴ ᱠᱮᱜᱼᱟ, ᱱᱚᱣᱟ ᱫᱚ ᱟᱹᱰᱤ ᱟᱯᱮ ᱞᱟᱹᱜᱤᱫ ᱛᱮ ᱜᱚᱨᱚᱵᱽ ᱨᱮᱱᱟᱜ ᱡᱟᱭᱜᱟ ᱠᱟᱱᱟ᱾ ᱟᱨ ᱱᱚᱣᱟ ᱢᱟᱱᱮ ᱰᱤᱜᱽᱨᱤ ᱨᱮᱱᱟᱜ ᱛᱮᱦᱮᱧ ᱡᱟᱦᱟᱸ ᱯᱮ ᱢᱟᱱᱮ ᱵᱤᱫᱟᱹᱭ ᱨᱮᱱᱟᱜ ᱜᱚᱨᱚᱵᱽ ᱡᱟᱦᱟᱸ ᱟᱯᱮ ᱯᱮ ᱟᱹᱭᱠᱟᱹᱣᱮᱜᱼᱟ, ᱡᱮ ᱱᱚᱰᱮ ᱫᱚ ᱢᱤᱫᱴᱮᱱ ᱟᱯᱮ ᱱᱚᱣᱟ ᱡᱟᱭᱜᱟ ᱯᱮ ᱯᱟᱨᱚᱢ ᱠᱮᱜᱼᱟ, ᱡᱮ ᱱᱚᱣᱟ ᱫᱚ ᱢᱤᱫᱴᱮᱱ ᱚᱱᱮ ᱠᱚ ᱢᱮᱱ ᱠᱮᱭᱟ ᱥᱚᱢᱯᱚᱫ, ᱡᱮ ᱢᱟᱱᱮ ᱵᱤᱥᱥᱚᱵᱤᱫᱽᱫᱟᱞᱚᱭ ᱨᱮᱱᱟᱜ ᱵᱤᱵᱷᱟᱜᱽ ᱜᱮ ᱱᱚᱝᱠᱟᱱᱟᱜ ᱡᱟᱭᱜᱟ ᱠᱟᱱᱟ, ᱡᱟᱦᱟᱸ ᱢᱤᱫᱴᱟᱝ ᱯᱷᱮᱢᱮᱞᱤ᱾ ᱡᱚᱠᱷᱚᱱ ᱜᱮ ᱦᱟᱢᱮᱥᱟ ᱟᱵᱚᱣᱟᱜ ᱡᱟᱭᱜᱟ ᱨᱮ ᱢᱟᱱᱮ ᱡᱟᱦᱟᱸᱭ ᱵᱷᱟᱭᱮᱥ ᱪᱟᱱᱥᱮᱞᱚᱨ ᱠᱟᱛᱷᱟ ᱛᱟᱦᱮᱱ ᱢᱟ ᱭᱟ ᱨᱮᱡᱤᱥᱴᱟᱨᱟᱜ ᱠᱟᱛᱷᱟ ᱜᱮ, ᱩᱱᱤ ᱫᱚ ᱢᱤᱫᱴᱟᱝ ᱠᱟᱛᱷᱟ ᱜᱮᱠᱚ ᱦᱟᱢᱮᱥᱟ ᱠᱚ ᱠᱟᱛᱷᱟ ᱠᱚ ᱤᱭᱩᱡᱟ, ᱡᱟᱦᱟᱸ ᱫᱚ ᱪᱮᱫ ᱡᱮ "We are family of SKBU"᱾ ᱚᱱᱠᱟ ᱞᱮᱠᱟ ᱛᱮᱜᱮ ᱟᱵᱚ ᱦᱚᱸᱵᱚᱱ ᱞᱟᱹᱭ ᱫᱟᱲᱮᱭᱟᱜᱼᱟ, "We are family of Santali department", ᱴᱷᱤᱠ ᱜᱮᱭᱟ? ᱟᱫᱚ ᱱᱚᱣᱟ ᱢᱮᱱ ᱠᱟᱛᱮ ᱡᱟᱦᱟᱸ ᱞᱮᱠᱟ ᱟᱯᱮ ᱯᱮ ᱟᱹᱭᱠᱟᱹᱣᱟ ᱡᱮ ᱱᱚᱣᱟ ᱢᱟᱱᱮ ᱱᱚᱣᱟ ᱫᱚ ᱵᱤᱵᱷᱟᱜᱽ ᱨᱮ ᱢᱤᱫᱴᱮᱱ ᱜᱮ ᱯᱟᱨᱤᱵᱟᱨᱤᱠ ᱥᱚᱫᱚᱥᱥᱚ ᱯᱮ ᱦᱩᱭᱩᱜ ᱠᱟᱱᱟ᱾ ᱟᱫᱚ ᱡᱚᱠᱷᱚᱱ ᱜᱮ ᱱᱚᱣᱟ ᱢᱟᱱᱮ ᱢᱤᱫᱴᱮᱱ ᱱᱚᱰᱮ ᱠᱷᱚᱱ ᱯᱮ ᱦᱮᱡ ᱮᱱᱟ ᱯᱮ, ᱵᱚᱞᱚᱭᱮᱱᱟ ᱯᱮ, ᱱᱚᱣᱟ ᱟᱵᱚᱣᱟᱜ ᱢᱟᱱᱮ ᱴᱨᱮᱰᱤᱥᱚᱱᱟᱞ ᱨᱮᱱᱟᱜ ᱞᱮᱠᱟᱛᱮ ᱟᱛᱟᱝ ᱫᱟᱨᱟᱢ ᱠᱟᱛᱮ ᱢᱤᱫᱴᱮᱱ ᱵᱤᱫᱟᱹᱭ ᱨᱮᱱᱟᱜ ᱟᱨ ᱚᱱᱟ ᱨᱮᱱᱟᱜ ᱡᱟᱭᱜᱟ ᱢᱟᱱᱮ ᱞᱟᱦᱟ ᱥᱮᱫ ᱪᱟᱞᱟᱜ ᱨᱮᱱᱟᱜ ᱢᱤᱫᱴᱮᱱ ᱟᱯᱮ ᱦᱚᱨ ᱰᱟᱦᱟᱨ ᱯᱮ ᱧᱟᱢᱟ᱾ ᱟᱫᱚ ᱱᱚᱝᱠᱟ ᱜᱮ ᱢᱟᱱᱮ ᱡᱟᱦᱟᱸ ᱡᱟᱭᱜᱟ ᱨᱮᱜᱮ ᱯᱮ ᱥᱮᱱᱚᱜᱚᱜᱼᱟ, ᱦᱮᱸ, ᱢᱤᱫᱴᱮᱱ ᱜᱮ ᱟᱵᱚᱣᱟᱜ ᱫᱚ ᱢᱟᱱᱮ ᱥᱚᱢᱯᱚᱨᱠ ᱥᱟᱹᱜᱟᱹᱭ ᱢᱮᱱᱟᱜᱼᱟ, ᱡᱮ ᱱᱚᱰᱮ ᱠᱷᱚᱱ ᱜᱮ ᱩᱯᱨᱩᱢ ᱛᱟᱢ ᱛᱟᱦᱮᱱ ᱠᱟᱱᱟ ᱡᱮ ᱤᱧ ᱫᱚ ᱡᱟᱦᱟᱸ ᱛᱤᱥ ᱜᱮ ᱡᱮ ᱢᱟᱱᱮ ᱢᱤᱫᱴᱟᱝ ᱟᱢᱟᱜ ᱩᱯᱨᱩᱢ ᱫᱚ ᱱᱚᱣᱟ ᱥᱟᱱᱛᱟᱲᱤ ᱰᱤᱯᱟᱨᱴᱢᱮᱱᱴ ᱥᱟᱶᱛᱮ ᱟᱹᱰᱤ ᱜᱟᱹᱦᱤᱨ ᱥᱟᱶᱛᱮ ᱡᱚᱯᱲᱟᱣ ᱛᱟᱦᱮᱱ ᱛᱟᱢᱟ᱾ ᱪᱮᱫᱟᱜ ᱥᱮ ᱡᱮ ᱱᱚᱰᱮ ᱠᱷᱚᱱᱟᱜ ᱡᱟᱦᱟᱸ ᱛᱤᱱᱟᱹᱜ ᱜᱮ ᱚᱱᱟ ᱫᱚ ᱥᱚᱨᱠᱟᱨᱟᱜ ᱵᱷᱟᱵᱽ ᱛᱮ ᱦᱩᱭᱩᱜ ᱭᱟ ᱢᱟᱱᱮ ᱵᱤᱥᱥᱚᱵᱤᱫᱽᱫᱟᱞᱚᱭᱟᱜ ᱦᱩᱭᱩᱜ ᱞᱮᱠᱟᱛᱮ ᱦᱩᱭᱩᱜ, ᱢᱮᱱᱠᱷᱟᱱ ᱚᱱᱟ ᱫᱚ ᱢᱟᱱᱮ ᱰᱤᱜᱽᱨᱤ ᱨᱮ ᱡᱟᱦᱟᱸ ᱛᱤᱱᱟᱹᱜ ᱜᱮ ᱢᱟᱱᱮ ᱥᱚᱨᱠᱟᱨᱟᱜ ᱢᱟᱱᱮ ᱥᱚᱦᱚᱡᱳᱜᱤᱛᱟ ᱛᱮ, ᱥᱩᱡᱳᱜᱽ ᱥᱩᱵᱤᱫᱷᱟ ᱛᱮ ᱛᱮᱦᱮᱧ ᱰᱤᱜᱽᱨᱤ ᱧᱟᱢ ᱟᱠᱟᱫ, ᱟᱨ ᱵᱟᱝ ᱱᱚᱣᱟ ᱮᱭ ᱱᱤᱡᱮᱨᱟᱜ ᱜᱚᱲᱚ ᱤᱭᱟᱹ ᱛᱮᱜᱮ, ᱡᱮ ᱚᱱᱟ ᱫᱚ ᱢᱟᱱᱮ ᱟᱢᱟᱜ ᱫᱚ ᱢᱤᱫᱴᱟᱝ ᱩᱯᱨᱩᱢ ᱟᱨ ᱢᱤᱫᱴᱟᱝ ᱛᱚᱞ ᱛᱟᱦᱮᱸ ᱠᱟᱱᱟ, ᱡᱟᱦᱟᱸ ᱨᱮ ᱥᱟᱱᱛᱟᱲᱤ ᱰᱤᱯᱟᱨᱴᱢᱮᱱᱴ ᱨᱮ ᱢᱤᱫᱴᱟᱝ ᱯᱚᱨᱤᱵᱟᱨ ᱨᱤᱱᱤᱡ ᱥᱮ ᱢᱤᱫᱴᱟᱝ ᱜᱷᱟᱨᱚᱸᱡᱽ ᱨᱤᱱᱤᱡ ᱨᱟᱹᱥᱤᱭᱟᱹ ᱞᱮᱠᱟᱛᱮ ᱥᱮ ᱢᱤᱫᱴᱟᱝ ᱢᱟᱱᱮ ᱢᱮᱢᱵᱟᱨ ᱞᱮᱠᱟᱛᱮ ᱠᱟᱱᱟ᱾ ᱛᱚ ᱚᱱᱠᱟ ᱞᱮᱠᱟ ᱡᱟᱦᱟᱸ ᱡᱟᱭᱜᱟ ᱨᱮᱜᱮ ᱥᱮᱱᱚᱜᱼᱟ ᱟᱨ ᱚᱱᱟ ᱡᱟᱭᱜᱟ ᱨᱮ ᱱᱟᱯᱟᱭᱟᱜ ᱡᱟᱭᱜᱟ ᱨᱮᱯᱮ ᱥᱮᱴᱮᱨᱚᱜᱼᱟ, ᱢᱮᱱᱠᱷᱟᱱ ᱢᱤᱫᱴᱟᱝ ᱟᱯᱮ ᱯᱮ ᱞᱟᱹᱭ ᱠᱟᱜᱼᱟ ᱡᱮ ᱵᱟᱝ ᱯᱷᱟᱞᱱᱟ ᱡᱟᱭᱜᱟ ᱨᱮ ᱤᱧᱟᱹᱜ ᱫᱚ ᱢᱟᱱᱮ ᱮᱯᱚᱭᱮᱱᱴᱢᱮᱱᱴ ᱦᱩᱭᱱᱟ, ᱯᱷᱟᱞᱱᱟ ᱡᱟᱭᱜᱟ ᱨᱮ ᱥᱮᱴᱮᱨ ᱮᱱᱟ᱾ ᱚᱱᱠᱟ ᱡᱟᱦᱟᱸ ᱛᱤᱥ ᱡᱟᱦᱟᱸ ᱥᱚᱢᱚᱭ ᱨᱮᱜᱮ ᱢᱟᱱᱮ ᱢᱤᱫᱴᱟᱝ ᱜᱮ ᱢᱟᱱᱮ ᱡᱟᱦᱟᱸ ᱞᱮᱠᱟ ᱜᱮ ᱢᱤᱫᱴᱟᱝ ᱟᱵᱚ ᱛᱟᱞᱟᱨᱮ ᱥᱟᱹᱜᱟᱹᱭ ᱢᱮᱱᱟᱜᱼᱟ, ᱮᱱᱠᱷᱟᱱ ᱜᱟᱯᱟᱢ ᱦᱤᱡᱩᱜᱼᱟ, ᱥᱮᱱᱚᱜ ᱟᱢ, ᱟᱢᱟᱜ ᱢᱤᱫᱴᱟᱝ ᱩᱯᱨᱩᱢ ᱛᱟᱦᱮᱱᱟ, ᱵᱟᱝᱟ ᱚᱸᱰᱮ ᱢᱤᱫᱴᱟᱝ ᱟᱵᱚ ᱱᱚᱰᱮᱱᱟᱜ ᱤᱭᱟᱹ ᱨᱮ ᱢᱮᱱᱟᱜᱼᱟ, ᱵᱟᱝᱟ ᱱᱤᱡᱮᱨ ᱜᱷᱟᱨᱚᱸᱡᱽ ᱨᱤᱱᱤᱡ ᱦᱚᱲ ᱡᱩᱫᱤ ᱢᱤᱫᱴᱮᱱ ᱵᱷᱟᱹᱜᱤ ᱡᱟᱭᱜᱟ ᱨᱮ ᱪᱟᱞᱟᱣ ᱞᱮᱱᱠᱷᱟᱱ ᱱᱚᱰᱮ ᱢᱤᱫᱴᱮᱱ ᱟᱯᱮ ᱟᱢᱟᱜ ᱢᱤᱫᱴᱮᱱ ᱢᱟᱱᱮ ᱮᱪᱤᱵᱷᱢᱮᱱᱴ ᱢᱤᱫᱴᱮᱱ ᱢᱮᱱᱟᱜᱼᱟ ᱡᱮ ᱱᱚᱰᱮ ᱰᱤᱯᱟᱨᱴᱢᱮᱱᱴ ᱠᱷᱚᱱᱟᱜ ᱱᱚᱣᱟ ᱡᱟᱭᱜᱟ ᱨᱮ ᱥᱮᱴᱮᱨ ᱟᱠᱟᱱᱟ᱾ ᱢᱤᱫᱴᱮᱱ ᱱᱚᱣᱟ ᱫᱚ ᱢᱤᱫᱴᱮᱱ ᱞᱤᱝᱠ ᱢᱮᱱᱟᱜᱼᱟ, ᱢᱤᱫᱴᱮᱱ ᱥᱠᱳᱯ ᱨᱮᱱᱟᱜ ᱡᱟᱭᱜᱟ ᱞᱟᱹᱴᱩ ᱤᱫᱤᱜᱼᱟ᱾ ᱛᱚᱵᱮ ᱮᱱᱟᱝ ᱟᱵᱚᱣᱟᱜ ᱢᱟᱱᱮ ᱟᱨᱚ ᱢᱟᱱᱮ ᱫᱤᱥᱚᱢ ᱡᱟᱠᱟᱛ ᱨᱮ ᱟᱵᱚᱣᱟᱜ ᱢᱟᱱᱮ ᱱᱚᱣᱟ ᱨᱮᱱᱟᱜ ᱯᱟᱥᱱᱟᱣ ᱦᱩᱭᱩᱜ ᱢᱟ, ᱞᱟᱦᱟᱱᱛᱤ ᱦᱩᱭᱩᱜ ᱢᱟ᱾ ᱟᱨ ᱡᱟᱦᱟᱸ ᱜᱮ ᱚᱱᱠᱟᱱᱟᱜ ᱮᱴᱠᱮᱴᱚᱬᱮ ᱦᱩᱭᱩᱜᱼᱟ, ᱮᱱᱠᱷᱟᱱ ᱩᱱ ᱡᱚᱠᱷᱚᱱ ᱫᱚ ᱢᱤᱫᱴᱮᱱ ᱩᱭᱦᱟᱹᱨ ᱛᱟᱦᱮᱱᱟ ᱡᱮ ᱵᱟᱝ ᱩᱱᱤ ᱫᱚ ᱢᱮᱱᱛᱮ ᱱᱚᱣᱟ ᱥᱟᱱᱛᱟᱲᱤ ᱰᱤᱯᱟᱨᱴᱢᱮᱱᱴ ᱠᱷᱚᱱᱮ ᱚᱰᱚᱠ ᱟᱠᱟᱱᱟ, ᱟᱨ ᱱᱚᱰᱮ ᱢᱤᱫᱴᱮᱱ ᱟᱵᱚ ᱱᱩᱭ ᱫᱚ ᱢᱮᱢᱵᱟᱨ ᱠᱟᱱᱟᱭ, ᱟᱨ ᱩᱱᱤᱭᱟᱜ ᱡᱟᱦᱟᱸ ᱜᱮ ᱫᱩᱠ ᱛᱟᱠᱞᱤᱯ ᱦᱩᱭᱩᱜᱼᱟ, ᱚᱱᱟ ᱫᱚ ᱢᱤᱫᱴᱮᱱ ᱩᱱᱤᱭᱟᱜ ᱢᱟᱱᱮ ᱜᱚᱲᱚ ᱥᱚᱯᱚᱦᱚᱫ ᱨᱮᱱᱟᱜ ᱫᱚᱨᱠᱟᱨ ᱢᱮᱱᱟᱜᱼᱟ, ᱡᱮ ᱚᱱᱠᱟᱱᱟᱜ ᱡᱟᱦᱟᱱᱟᱜ ᱡᱟᱦᱟᱸ ᱜᱮ ᱫᱚᱨᱠᱟᱨ ᱦᱩᱭᱩᱜᱼᱟ, ᱩᱱᱤ ᱞᱟᱹᱜᱤᱫ ᱛᱮ ᱵᱷᱟᱹᱞᱟᱹᱭ ᱞᱟᱹᱜᱤᱫ ᱛᱮ, ᱩᱱᱤ ᱞᱟᱦᱟᱱᱛᱤ ᱞᱟᱹᱜᱤᱫ ᱛᱮ, ᱩᱱᱤᱭᱟᱜ ᱟᱡᱟᱜ ᱡᱤᱵᱚᱱ ᱨᱮᱭᱟᱜ ᱢᱤᱫᱴᱮᱱ ᱱᱟᱣᱟ ᱡᱟᱭᱜᱟ ᱨᱮ ᱢᱟᱱᱮ ᱮᱪᱤᱵᱷᱢᱮᱱᱴ ᱧᱟᱢ ᱞᱟᱹᱜᱤᱫ ᱛᱮ ᱚᱱᱠᱟᱱᱟᱜ ᱜᱚᱲᱚ ᱥᱚᱯᱚᱦᱚᱫ ᱨᱮ ᱡᱮᱢᱚᱱ ᱥᱩᱡᱳᱜᱽ ᱥᱩᱵᱤᱫᱷᱟ ᱡᱚᱛᱚ ᱦᱚᱲᱟᱜ ᱚᱱᱟ ᱢᱟᱱᱮ ᱟᱢᱟᱜ ᱛᱚᱞ ᱛᱟᱦᱮᱱ ᱠᱟᱱᱟ᱾ ᱟᱫᱚ ᱱᱚᱣᱟ ᱠᱚ ᱢᱤᱫᱴᱟᱝ ᱢᱟᱱᱮ ᱟᱹᱰᱤ ᱜᱮ ᱥᱟᱹᱜᱩᱱ ᱚᱠᱛᱚ ᱨᱮ ᱡᱮ ᱥᱟᱹᱜᱩᱱ ᱵᱮᱲᱟ ᱨᱮ ᱱᱚᱣᱟ ᱟᱯᱮᱭᱟᱜ ᱡᱮ ᱱᱚᱝᱠᱟ ᱢᱤᱫᱴᱟᱝ ᱟᱠᱷᱲᱟ ᱛᱟᱞᱟᱛᱮ ᱟᱯᱮᱭᱟᱜ ᱢᱤᱫᱴᱟᱝ ᱥᱟᱨᱦᱟᱣ ᱯᱮᱭᱟ, ᱟᱯᱮᱭᱟᱜ ᱜᱚᱨᱚᱵᱽ ᱨᱮᱱᱟᱜ ᱠᱟᱛᱷᱟ ᱦᱩᱭᱩᱜ ᱠᱟᱱᱟ᱾ ᱟᱨ ᱱᱚᱣᱟ ᱟᱯᱮᱭᱟᱜ ᱡᱟᱦᱟᱸ ᱡᱮ ᱮᱠᱥᱯᱤᱨᱤᱭᱮᱱᱥ ᱢᱮᱱᱟᱜᱼᱟ, ᱚᱱᱟ ᱠᱟᱛᱷᱟ ᱟᱯᱮ ᱯᱮ ᱞᱟᱹᱭ ᱟᱠᱚᱣᱟ ᱦᱤᱡᱩᱜ ᱠᱟᱱ ᱱᱩᱠᱩ ᱥᱮᱠᱮᱱᱰ ᱱᱟᱣᱟᱱ ᱠᱚ, ᱡᱮ ᱟᱯᱮ ᱚᱠᱟ ᱞᱮᱠᱟ ᱵᱷᱟᱵᱽᱛᱮ ᱪᱮᱫ ᱞᱮᱠᱟᱛᱮ ᱱᱚᱣᱟ ᱵᱤᱥᱥᱚᱵᱤᱫᱽᱫᱟᱞᱚᱭ ᱨᱮᱯᱮ ᱥᱮᱴᱮᱨ ᱟᱠᱟᱱᱟ, ᱪᱮᱫ ᱞᱮᱠᱟᱛᱮ ᱱᱤᱡᱮᱨᱟᱜ ᱮᱠᱥᱯᱤᱨᱤᱭᱮᱱᱥ, ᱪᱤᱠᱟᱹᱛᱮ ᱱᱚᱞᱮᱡᱽ ᱜᱮ ᱢᱤᱫᱴᱮᱱ ᱱᱚᱝᱠᱟᱱ ᱡᱤᱱᱤᱥ ᱠᱟᱱᱟ ᱡᱮ ᱩᱱᱤ ᱴᱷᱮᱱ ᱵᱟᱹᱱᱩᱜ ᱨᱮᱦᱚᱸ, ᱢᱮᱱᱠᱷᱟᱱ ᱩᱱᱤᱭᱟᱜ ᱡᱮ ᱤᱭᱟᱹᱨᱮ, ᱠᱟᱛᱷᱟ ᱨᱮ ᱟᱨ ᱢᱤᱫᱴᱮᱱ ᱱᱚᱝᱠᱟᱱᱟᱜ ᱡᱤᱱᱤᱥ ᱢᱮᱱᱟᱜᱼᱟ ᱡᱟᱦᱟᱸ ᱚᱱᱟ ᱵᱟᱲᱟᱭ ᱨᱮᱱᱟᱜ ᱞᱟᱹᱠᱛᱤ ᱢᱮᱱᱟᱜᱼᱟ᱾ ᱟᱨ ᱚᱱᱟ ᱵᱟᱲᱟᱭ ᱛᱮ ᱢᱟᱱᱮ ᱢᱤᱫᱴᱟᱝ ᱨᱤᱥᱟᱨᱪ ᱚᱱᱠᱟᱱ ᱡᱮ ᱢᱟᱱᱮ ᱱᱚᱞᱮᱡᱽ ᱦᱟᱛᱟᱣ ᱱᱚᱝᱠᱟᱱ ᱤᱭᱟᱹ ᱠᱟᱱᱟ ᱡᱮ ᱚᱱᱟ ᱫᱚ ᱢᱟᱱᱮ ᱦᱚᱲ ᱴᱷᱮᱱ ᱠᱷᱚᱱ ᱜᱮ ᱦᱟᱛᱟᱣ ᱦᱩᱭᱩᱜᱼᱟ᱾ ᱢᱟᱱᱮ ᱚᱱᱟᱜᱮ, ᱢᱟᱱᱮ ᱡᱟᱦᱟᱸ ᱛᱤᱱᱟᱹᱜ ᱜᱮᱭᱟᱱᱤ ᱦᱚᱲ ᱜᱮ ᱱᱤᱡᱮ ᱛᱮᱫᱚ ᱛᱤᱥ ᱦᱚᱸ ᱵᱟᱭ ᱞᱟᱹᱭ ᱫᱟ, "ᱤᱧ ᱫᱚ ᱫᱚᱢᱮ ᱡᱟᱹᱥᱛᱤᱧ ᱵᱟᱲᱟᱭᱟ᱾" ᱢᱟᱱᱮ ᱱᱚᱞᱮᱡᱽ ᱫᱚ ᱛᱤᱥ ᱦᱚᱸ ᱥᱚᱢᱯᱩᱨᱱ ᱵᱷᱟᱵᱽᱛᱮ ᱜᱮᱭᱟᱱ ᱫᱚ ᱵᱟᱝ ᱦᱩᱭᱩᱜᱼᱟ᱾ ᱚᱱᱟ ᱫᱚ ᱢᱟᱱᱮ ᱫᱤᱱ ᱦᱤᱞᱳᱜ ᱥᱮᱪᱮᱫᱟᱜ ᱟᱨ ᱥᱮᱪᱮᱫᱚᱜ ᱜᱮ ᱠᱟᱱᱟ᱾ ᱦᱮᱸ, ᱪᱮᱫᱟᱜ ᱥᱮ ᱱᱚᱣᱟ ᱫᱚ ᱢᱟᱱᱮ ᱥᱤᱠᱷᱱᱟᱹᱛ ᱜᱮ ᱱᱚᱝᱠᱟ, ᱢᱟᱱᱮ ᱚᱱᱟ ᱨᱮᱱᱟᱜ, ᱢᱟᱱᱮ ᱡᱟᱦᱟᱸ ᱞᱮᱠᱟ ᱜᱮ ᱫᱤᱥᱚᱢ ᱞᱟᱦᱟᱱᱛᱤ ᱤᱫᱤᱜ ᱠᱟᱱᱟ, ᱚᱱᱟ ᱥᱤᱠᱷᱱᱟᱹᱛ ᱨᱮᱱᱟᱜ ᱫᱚᱨᱠᱟᱨ ᱩᱱᱟᱹᱜ ᱜᱮ ᱞᱟᱹᱠᱛᱤ ᱤᱫᱤᱜ ᱠᱟᱱᱟ᱾ ᱚᱱᱟ ᱞᱮᱠᱟᱛᱮ ᱱᱚᱞᱮᱡᱽ ᱫᱚ ᱫᱤᱱ ᱦᱤᱞᱳᱜ ᱱᱚᱣᱟ ᱫᱚ ᱞᱟᱹᱠᱛᱤᱭᱟᱱᱟᱜ ᱠᱟᱱᱟ᱾ ᱪᱮᱫᱟᱜ ᱥᱮ ᱡᱩᱫᱤ ᱡᱟᱦᱟᱸ ᱦᱤᱞᱳᱜ ᱯᱮ ᱞᱟᱹᱭᱟ, "ᱤᱧ ᱫᱚ ᱥᱚᱢᱯᱩᱨᱱ ᱵᱷᱟᱵᱽᱛᱮ ᱯᱩᱨᱟᱹ ᱱᱚᱞᱮᱡᱽ ᱦᱩᱭ ᱠᱟᱱᱟ", ᱤᱱᱟᱹ ᱦᱤᱞᱳᱜ ᱫᱚ ᱱᱚᱣᱟ ᱢᱤᱫᱴᱮᱱ ᱚᱦᱚᱝᱠᱟᱨ ᱞᱮᱠᱟ ᱠᱟᱛᱷᱟ ᱠᱟᱱᱟ᱾ ᱮᱱᱠᱷᱟᱱ ᱱᱚᱣᱟ ᱫᱚ ᱢᱤᱫᱴᱮᱱ ᱟᱯᱮᱭᱟᱜ ᱢᱤᱫᱴᱮᱱ ᱪᱚᱨᱤᱛ ᱨᱮ ᱫᱚᱦᱚ ᱫᱚ ᱞᱟᱹᱠᱛᱤ ᱜᱮ ᱛᱟᱦᱮᱱ ᱫᱚᱨᱠᱟᱨ ᱠᱟᱱᱟ ᱡᱮ ᱱᱚᱞᱮᱡᱽ ᱫᱚ ᱡᱟᱦᱟᱸ ᱠᱷᱚᱱ ᱜᱮ ᱦᱩᱭᱩᱜ, ᱚᱱᱟ ᱡᱩᱫᱤ ᱵᱮᱥᱟᱜ ᱞᱟᱹᱜᱤᱫᱟᱜ ᱠᱟᱱᱟ, ᱮᱱᱠᱷᱟᱱ ᱚᱱᱟ ᱫᱚ ᱚᱢᱚᱞ ᱫᱚᱨᱠᱟᱨ ᱠᱟᱱᱟ᱾ ᱟᱨ ᱡᱟᱦᱟᱸ ᱡᱩᱫᱤ ᱵᱟᱝᱟᱜ ᱦᱩᱭ ᱠᱟᱱᱟ, ᱮᱱᱠᱷᱟᱱ ᱚᱱᱟ ᱠᱷᱚᱱ ᱮᱲᱮ ᱠᱟᱱᱟ᱾ ᱟᱨ ᱡᱟᱦᱟᱸ ᱛᱤᱥ ᱜᱮ ᱱᱤᱡᱮᱨᱟᱜ, ᱢᱟᱱᱮ ᱱᱤᱡᱮᱨᱟᱜ ᱩᱭᱦᱟᱹᱨ ᱨᱮ ᱡᱩᱫᱤ ᱛᱟᱦᱮᱱᱟ, ᱡᱮ ᱟᱢ ᱡᱩᱫᱤ ᱚᱱᱮ ᱠᱚ ᱠᱟᱛᱷᱟ ᱠᱚ ᱞᱟᱹᱭ ᱟᱠᱟᱫᱟ, ᱢᱟᱱᱮ ᱯᱚᱡᱮᱴᱤᱵᱷ ᱨᱮᱱᱟᱜ ᱵᱷᱟᱵᱽ ᱛᱮ ᱡᱟᱹᱥᱛᱤ ᱵᱷᱟᱵᱽ ᱨᱮ ᱡᱩᱫᱤᱢ ᱩᱭᱦᱟᱹᱨᱟ, ᱮᱱᱠᱷᱟᱱ ᱫᱚ ᱟᱢᱟᱜ ᱡᱤᱭᱚᱱ ᱫᱚ ᱱᱟᱯᱟᱭ ᱛᱮᱜᱮ ᱪᱟᱞᱟᱜᱼᱟ᱾ ᱡᱟᱦᱟᱸ ᱛᱤᱥ ᱡᱩᱫᱤ ᱦᱚᱲᱟᱜ ᱱᱮᱜᱮᱴᱤᱵᱷ ᱵᱟᱨᱮ ᱛᱮᱢ ᱩᱭᱦᱟᱹᱨ ᱠᱮᱭᱟ, ᱮᱱᱠᱷᱟᱱ ᱱᱮᱜᱮᱴᱤᱵᱷ ᱵᱟᱨᱮ ᱛᱮᱫᱚ ᱮᱱᱠᱷᱟᱱ ᱟᱢᱟᱜ ᱡᱤᱵᱚᱱ ᱫᱚ ᱱᱮᱜᱮᱴᱤᱵᱷ ᱜᱮ ᱪᱟᱞᱟᱜ ᱛᱟᱢᱟ, ᱵᱤᱪᱟᱹᱨ ᱜᱮ ᱛᱟᱢ ᱛᱮᱜᱮ ᱚᱨ ᱤᱫᱤ ᱢᱮᱭᱟ᱾ ᱛᱚ ᱚᱱᱟ ᱞᱮᱠᱟᱛᱮ ᱡᱟᱦᱟᱸ ᱛᱤᱥ ᱜᱮ ᱥᱟᱠᱟᱨᱟᱛᱢᱚᱠ ᱠᱟᱛᱷᱟ ᱜᱮ, ᱠᱟᱛᱷᱟ ᱨᱮᱱᱟᱜ ᱜᱮ ᱩᱭᱦᱟᱹᱨ ᱫᱚᱨᱠᱟᱨ᱾ ᱟᱨ ᱱᱚᱰᱮ ᱡᱩᱫᱤ ᱡᱟᱦᱟᱸ ᱡᱟᱭᱜᱟ ᱨᱮᱜᱮ ᱡᱩᱫᱤ ᱚᱱᱟ ᱥᱟᱠᱟᱨᱟᱛᱢᱚᱠ ᱠᱟᱛᱷᱟ ᱛᱮ ᱠᱟᱱᱟ, ᱵᱮᱥ ᱡᱤᱱᱤᱥ ᱜᱮ ᱱᱤᱡᱮ ᱪᱮᱛᱟᱱ ᱨᱮ ᱩᱭᱦᱟᱹᱨ ᱵᱟᱹᱲᱛᱤ ᱦᱮᱡ ᱤᱫᱤᱜᱼᱟ᱾ ᱟᱫᱚ ᱱᱚᱣᱟ ᱛᱮᱦᱮᱧᱟᱜ ᱱᱚᱣᱟ ᱵᱤᱫᱟᱹᱭ ᱟᱠᱷᱲᱟ ᱨᱮ ᱡᱟᱹᱥᱛᱤ ᱵᱟᱝ ᱢᱮᱱ ᱠᱟᱛᱮ ᱱᱚᱣᱟ ᱠᱷᱟᱴᱚ ᱢᱟᱪᱷᱟᱛᱮ ᱱᱚᱰᱮ ᱜᱮ ᱢᱩᱪᱟᱹᱫᱮᱜᱼᱟ᱾ ᱥᱟᱱᱟᱢ ᱠᱚ ᱤᱧ ᱥᱮᱫ ᱠᱷᱚᱱ ᱟᱹᱰᱤ ᱟᱥᱤᱥ ᱛᱷᱩᱢ ᱥᱟᱨᱦᱟᱣ, ᱥᱟᱱᱟᱢ ᱠᱚ ᱡᱚᱦᱟᱨ᱾ ᱜᱚᱢᱠᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱫᱟᱢᱟᱱ ᱫᱟᱢᱟᱱ ᱠᱟᱛᱷᱟ ᱠᱚᱭ ᱞᱟᱹᱭ ᱟᱸᱡᱚᱢᱟᱫ ᱵᱚᱱᱟ, ᱥᱮ ᱞᱟᱹᱭᱟᱫ ᱵᱚᱱᱟ ᱫᱤᱥ ᱦᱩᱫᱤᱥ ᱨᱮᱱᱟᱜ ᱠᱟᱛᱷᱟ ᱠᱚ᱾ ᱜᱚᱢᱠᱮᱭᱟᱜ ᱠᱟᱛᱷᱟ ᱠᱚ ᱵᱚᱦᱚᱜ ᱨᱮ ᱫᱚᱦᱚ ᱠᱟᱛᱮ ᱞᱟᱦᱟ ᱥᱮᱫ ᱞᱟᱦᱟᱜᱼᱟ᱾ ᱜᱚᱢᱠᱮ ᱟᱹᱰᱤ ᱱᱟᱯᱟᱭ ᱱᱟᱯᱟᱭ ᱠᱟᱛᱷᱟ ᱠᱚᱭ ᱞᱟᱹᱭᱟᱫ ᱵᱚᱱᱟ ᱡᱮ ᱱᱚᱞᱮᱡᱽ ᱥᱮ ᱜᱮᱭᱟᱱ ᱫᱚ ᱟᱹᱰᱤ ᱡᱚᱛᱷᱟᱛ ᱜᱮᱭᱟ, ᱪᱮᱫᱟᱜ ᱥᱮ ᱟᱵᱚᱣᱟᱜ ᱥᱟᱶᱛᱟ ᱥᱮ ᱥᱚᱢᱟᱡᱽ ᱞᱟᱦᱟᱭ ᱞᱟᱹᱜᱤᱫ᱾ ᱟᱨ ᱞᱟᱹᱠᱛᱤ ᱦᱚᱸ ᱢᱮᱱᱟᱜᱼᱟ, ᱪᱮᱫᱟᱜ ᱥᱮ ᱟᱵᱚᱣᱟᱜ ᱥᱚᱢᱟᱡᱽ ᱞᱟᱦᱟ ᱥᱮᱫ ᱞᱟᱦᱟᱭ ᱞᱟᱜᱟᱜᱼᱟ᱾ ᱠᱟᱛᱷᱟ ᱨᱮᱠᱚ ᱢᱮᱱ ᱠᱟᱫᱟ, ᱟᱵᱮᱱ ᱫᱚᱭᱟ ᱵᱟᱹᱵᱩ ᱛᱩᱢᱫᱟᱹᱜ ᱴᱟᱢᱟᱠ ᱨᱮᱵᱮᱱ ᱢᱟᱹᱞᱤᱠ ᱞᱮᱠᱷᱟᱱ, ᱛᱩᱢᱫᱟᱹᱜ ᱴᱟᱢᱟᱠ ᱵᱟᱹᱜᱤ ᱠᱟᱛᱮ ᱚᱞᱚᱜ ᱯᱟᱲᱦᱟᱜ ᱨᱮᱵᱮᱱ ᱢᱟᱹᱞᱤᱠ ᱞᱮᱱᱠᱷᱟᱱ ᱫᱤᱥᱚᱢ ᱦᱚᱲ ᱠᱚ ᱪᱤᱱᱦᱟᱹᱣ ᱵᱮᱱᱟ, ᱟᱨ ᱛᱩᱢᱫᱟᱹᱜ ᱴᱟᱢᱟᱠ ᱨᱮᱵᱮᱱ ᱢᱟᱹᱞᱤᱠ ᱞᱮᱱᱠᱷᱟᱱ ᱥᱚᱢᱟᱡᱽ ᱦᱚᱲ ᱠᱚ ᱪᱤᱱᱦᱟᱹᱣ ᱵᱮᱱᱟ᱾ ᱛᱚ ᱚᱱᱠᱟᱜᱮ ᱟᱵᱚᱣᱟᱜ ᱥᱚᱢᱟᱡᱽ ᱞᱟᱦᱟᱱᱛᱤ ᱤᱫᱤ ᱞᱟᱹᱠᱛᱤ ᱠᱟᱱᱟ ᱡᱚᱛᱚ ᱥᱮᱫ ᱠᱷᱚᱱ, ᱟᱨ ᱚᱞᱚᱜ ᱯᱟᱲᱦᱟᱜ ᱵᱚᱱ ᱞᱟᱦᱟ ᱞᱮᱱᱠᱷᱟᱱ ᱟᱵᱚᱣᱟᱜ ᱥᱚᱢᱟᱡᱽ ᱦᱚᱸ ᱞᱟᱦᱟᱜ ᱛᱟᱵᱚᱱᱟ᱾ ᱱᱤᱭᱟᱹ ᱛᱟᱭᱚᱢ ᱟᱵᱚᱨᱮᱱ ᱱᱤᱛᱚᱜ ᱮᱠᱴᱩ ᱵᱤᱞᱚᱢ ᱠᱟᱛᱮ ᱫᱟᱫᱟ ᱛᱟᱠᱚ ᱠᱚ ᱦᱮᱡ ᱠᱟᱱᱟ, ᱩᱱᱠᱩ ᱱᱟᱥᱮᱱᱟᱜ ᱵᱚᱱ ᱵᱚᱨᱚᱱ ᱠᱚ᱾ ᱫᱟᱫᱟ ᱛᱟᱠᱚ, ᱢᱮᱱᱫᱟᱹᱧ ᱱᱟᱛᱮ ᱜᱮ ᱫᱮᱞᱟ᱾ ᱟᱨ ᱫᱤᱫᱤ ᱛᱟᱠᱚ ᱠᱚ ᱦᱮᱡ ᱠᱟᱱᱟ᱾ ᱦᱮᱸ, ᱛᱟᱭᱚᱢ ᱛᱮ ᱡᱟᱦᱟᱸ ᱫᱤᱫᱤ ᱛᱟᱠᱚ ᱟᱨ ᱫᱟᱫᱟ ᱛᱟᱠᱚ ᱦᱮᱡ ᱮᱱᱟ, ᱥᱟᱱᱟᱢ ᱠᱚᱜᱮ ᱱᱚᱛᱮ ᱪᱚᱴ ᱥᱮᱱ ᱜᱮ ᱫᱮᱞᱟ᱾ ᱱᱤᱛᱚᱜ ᱫᱚ ᱢᱤᱫᱴᱮᱱ ᱥᱮᱨᱮᱧ ᱠᱟᱛᱮ ᱟᱸᱡᱚᱢ ᱵᱚᱱᱟᱭ ᱢᱟᱹᱭ ᱯᱩᱨᱱᱤᱢᱟ ᱦᱟᱸᱥᱫᱟ᱾ ᱢᱟᱹᱭ ᱯᱩᱨᱱᱤᱢᱟ ᱦᱟᱸᱥᱫᱟ, ᱱᱚᱛᱮ ᱠᱩᱥᱤᱞ ᱯᱤᱸᱰᱟᱹ ᱨᱮᱱ ᱜᱮ ᱠᱟᱱᱟ᱾ ᱟᱨ ᱥᱟᱶᱛᱮ ᱜᱚᱲᱚᱣᱟᱭᱟ᱾ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱢᱟᱪᱮᱛ ᱢᱟᱪᱮᱛᱟᱹᱱᱤ ᱠᱚ, ᱟᱹᱰᱤ ᱡᱚᱦᱟᱨ᱾ ᱟᱨ ᱥᱟᱢᱟᱝ ᱨᱮ ᱫᱩᱲᱩᱵ ᱟᱠᱟᱱ ᱫᱟᱹᱭ ᱫᱟᱫᱟ ᱛᱟᱠᱚ ᱠᱚ, ᱡᱚᱦᱟᱨ᱾ ᱟᱨ ᱛᱮᱦᱮᱧ ᱟᱹᱞᱤᱧ ᱱᱚᱰᱮ ᱞᱟᱜᱽᱲᱮ ᱥᱮᱨᱮᱧ ᱞᱤᱧ ᱟᱹᱰᱤ ᱟᱹᱰᱤ ᱥᱟᱨᱦᱟᱣ ᱢᱟᱹᱭ ᱯᱩᱨᱱᱤᱢᱟ ᱦᱟᱸᱥᱫᱟ ᱟᱨ ᱥᱚᱱᱛᱳᱥᱤ ᱥᱚᱨᱮᱱ᱾ ᱟᱹᱰᱤ ᱢᱚᱡᱽ ᱢᱤᱫᱴᱮᱱ ᱥᱮᱨᱮᱧ ᱠᱤᱱ ᱟᱵᱚ ᱟᱸᱡᱚᱢᱟᱫ ᱵᱚᱱᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱪᱮᱫᱟᱜ ᱥᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱦᱚᱴᱚ ᱠᱟᱫᱟ ᱡᱮ ᱟᱢᱟᱜ ᱡᱟᱹᱛᱤ ᱞᱟᱹᱜᱤᱫ ᱥᱮ ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱱᱤᱭᱟᱹ ᱛᱟᱭᱚᱢ, ᱱᱤᱭᱟᱹ ᱛᱟᱭᱚᱢ ᱛᱮᱦᱮᱧᱟᱜ ᱵᱤᱫᱟᱹᱭ ᱵᱮᱲᱟ ᱨᱮ ᱵᱟᱨ ᱯᱮ ᱠᱟᱛᱷᱟ ᱞᱟᱹᱭ ᱞᱟᱹᱜᱤᱫ ᱥᱟᱹᱜᱩᱱ ᱜᱚᱢᱠᱮᱧ ᱱᱮᱦᱚᱨᱟᱭ ᱠᱟᱱᱟ᱾ ᱜᱚᱢᱠᱮ, ᱱᱚᱛᱮ ᱜᱮ ᱫᱮᱞᱟ᱾ ᱛᱮᱦᱮᱧ ᱱᱚᱰᱮ ᱵᱤᱫᱟᱹᱭ ᱟᱠᱷᱲᱟ ᱨᱮ ᱠᱟᱡᱚᱞᱤ ᱯᱨᱚᱛᱤᱢᱟ ᱦᱟᱸᱥᱫᱟ, ᱠᱚᱵᱤ ᱰᱟᱠᱛᱟᱨ ᱯᱟᱞᱴᱚᱱ ᱢᱩᱨᱢᱩ, ᱥᱨᱤᱢᱚᱛᱤ ᱥᱠᱚᱞᱟᱨ ᱠᱚᱵᱤ ᱟᱨ ᱡᱚᱛᱚ ᱯᱟᱹᱴᱷᱩᱣᱟᱹ ᱠᱚ, ᱢᱟᱱᱮ, ᱪᱮᱫ ᱠᱚ ᱢᱮᱱᱟ, ᱱᱚᱣᱟ ᱵᱤᱫᱟᱹᱭ ᱟᱠᱷᱲᱟ ᱨᱮ ᱡᱟᱦᱟᱸ ᱠᱟᱛᱷᱟ HOD ᱟᱨ ᱚᱱᱟ ᱞᱟᱦᱟᱨᱮ ᱯᱟᱞᱴᱚᱱ ᱥᱟᱨ, ᱚᱱᱟ ᱠᱟᱛᱷᱟ ᱜᱮ ᱞᱟᱦᱟ ᱥᱮᱫ ᱤᱧ ᱛᱤᱸᱜᱩ ᱤᱫᱤᱭᱮᱫᱟ᱾ ᱡᱚᱠᱷᱮᱡ ᱜᱮ ᱟᱢ PG ᱯᱟᱥ ᱮᱫᱟ, ᱛᱚ ᱡᱟᱦᱟᱸ ᱯᱷᱤᱞᱰ ᱢᱮᱱᱟᱜᱼᱟ, ᱚᱱᱟ ᱫᱚ ᱟᱹᱰᱤ ᱟᱸᱴ ᱵᱟᱹᱲᱛᱤᱜ ᱠᱟᱱᱟ᱾ ᱟᱢᱟᱜ ᱮᱠᱮᱱ PG ᱯᱟᱥ ᱠᱟᱛᱮ ᱴᱤᱪᱟᱨ ᱵᱮᱱᱟᱜ ᱥᱮ ᱞᱮᱠᱪᱟᱨᱟᱨ ᱵᱮᱱᱟᱜ, ᱚᱱᱠᱟ ᱫᱚ ᱵᱟᱭ ᱦᱚᱸ ᱦᱩᱭ ᱫᱟᱲᱮᱭᱟᱜᱼᱟ, ᱟᱨ ᱡᱚᱛᱚ ᱦᱚᱲ ᱧᱟᱢ ᱦᱚᱸ ᱵᱟᱠᱚ ᱧᱟᱢᱟ᱾ ᱚᱱᱟ ᱞᱟᱹᱜᱤᱫ ᱛᱮ ᱱᱚᱣᱟ ᱥᱟᱞᱟᱜ ᱛᱮ ᱟᱭᱢᱟ ᱞᱮᱠᱟᱱ ᱢᱮᱱᱟᱜᱼᱟ, ᱡᱟᱦᱟᱸ ᱯᱷᱤᱞᱰ ᱨᱮ ᱟᱢᱮᱢ ᱥᱮᱱ ᱫᱟᱲᱮᱭᱟᱜᱼᱟ᱾ ᱟᱢ ᱯᱷᱳᱠᱞᱳᱨ ᱞᱤᱴᱟᱨᱮᱪᱟᱨ ᱨᱮᱢ ᱥᱮᱱ ᱫᱟᱲᱮᱭᱟᱜᱼᱟ, ᱞᱤᱝᱜᱩᱭᱤᱥᱴᱤᱠ ᱯᱟᱦᱴᱟ ᱨᱮᱢ ᱥᱮᱱ ᱫᱟᱲᱮᱭᱟᱜᱼᱟ, ᱮᱛᱷᱱᱳᱜᱨᱟᱯᱷᱤ ᱥᱴᱟᱰᱤ ᱵᱟᱠᱷᱨᱟ ᱨᱮᱢ ᱥᱮᱱ ᱫᱟᱲᱮᱭᱟᱜᱼᱟ, ᱠᱟᱞᱪᱟᱨᱟᱞ ᱥᱴᱟᱰᱤ ᱵᱟᱠᱷᱨᱟ ᱛᱮᱢ ᱥᱮᱱ ᱫᱟᱲᱮᱭᱟᱜᱼᱟ᱾ ᱟᱢ ᱴᱨᱟᱱᱥᱞᱮᱥᱚᱱ ᱯᱟᱦᱴᱟ ᱥᱮᱱ ᱥᱮᱱ ᱫᱟᱲᱮᱭᱟᱜᱼᱟ, ᱥᱮ ᱡᱟᱦᱟᱸ ᱛᱤᱱᱟᱹᱜ ᱜᱮ, ᱥᱮ ᱟᱢ ᱢᱤᱰᱤᱭᱟ ᱥᱮᱫ ᱮᱢ ᱥᱮᱱ ᱫᱟᱲᱮᱭᱟᱜᱼᱟ, ᱯᱨᱤᱱᱴ ᱢᱤᱰᱤᱭᱟ ᱦᱩᱭ ᱫᱟᱲᱮᱭᱟᱜᱼᱟ, ᱚᱰᱤᱭᱳ ᱵᱷᱤᱡᱩᱣᱟᱞ ᱢᱤᱰᱤᱭᱟ ᱦᱩᱭ ᱫᱟᱲᱮᱭᱟᱜᱼᱟ, ᱚᱱᱟ ᱯᱟᱦᱴᱟ ᱦᱚᱸ ᱟᱢ ᱡᱟᱭᱜᱟᱢ ᱧᱟᱢᱟ ᱥᱮ ᱟᱢ ᱞᱟᱹᱜᱤᱫ, ᱦᱮᱸ, ᱦᱚᱨ ᱢᱮᱱᱟᱜᱼᱟ᱾ ᱠᱟᱛᱷᱟ ᱦᱩᱭᱩᱜ ᱠᱟᱱᱟ, ᱚᱱᱟ ᱦᱚᱨ ᱨᱮ ᱟᱢᱮᱢ ᱛᱟᱲᱟᱢᱟ ᱥᱮ ᱵᱟᱢ ᱛᱟᱲᱟᱢᱟ, ᱠᱟᱛᱷᱟ ᱫᱚ ᱟᱢᱟᱜ ᱦᱩᱭᱩᱜ ᱠᱟᱱᱟ᱾ ᱡᱩᱫᱤ ᱟᱢ ᱛᱮᱜᱮ ᱞᱟᱦᱟᱨᱮ ᱟᱢ ᱥᱤᱢᱟᱹᱢ ᱛᱚᱞ, ᱤᱧ ᱫᱚ ᱱᱚᱰᱮ ᱦᱟᱹᱵᱤᱡ ᱤᱧ ᱛᱟᱲᱟᱢᱟ, ᱠᱷᱟᱱ ᱫᱚ ᱟᱢ ᱫᱚ ᱚᱸᱰᱮ ᱦᱟᱹᱵᱤᱡ ᱜᱮᱢ ᱥᱮᱱ ᱫᱟᱲᱮᱭᱟᱜᱼᱟ᱾ ᱡᱩᱫᱤ ᱟᱢᱮᱢ ᱢᱮᱱᱟ, ᱱᱚᱣᱟ ᱫᱚ ᱦᱟᱸᱰᱮᱧ ᱛᱟᱲᱟᱢ ᱯᱟᱨᱚᱢᱟ, ᱛᱚ ᱠᱷᱟᱹᱴᱤ ᱜᱮ ᱟᱢᱮᱢ ᱛᱟᱲᱟᱢ ᱯᱟᱨᱚᱢᱟ᱾ ᱪᱮᱫᱟᱜ ᱡᱮ ᱱᱤᱛ ᱨᱮ ᱡᱟᱦᱟᱸ ᱛᱤᱱᱟᱹᱜ ᱜᱮ ᱧᱮᱞᱚᱜ ᱠᱟᱱᱟ, ᱡᱮᱢᱚᱱ ᱢᱤᱰᱤᱭᱟ ᱯᱷᱤᱞᱰ ᱨᱮ ᱥᱮ ᱴᱨᱟᱱᱥᱞᱮᱥᱚᱱ ᱯᱷᱤᱞᱰ ᱨᱮ ᱟᱨ ᱟᱨ ᱴᱚᱴᱷᱟ ᱨᱮ ᱡᱟᱦᱟᱸ ᱚᱠᱟ ᱜᱮ ᱟᱵᱚᱨᱮᱱ ᱡᱟᱦᱟᱸ ᱞᱮᱝᱜᱩᱭᱮᱡᱽ ᱨᱮᱱ ᱜᱤᱫᱽᱨᱟᱹ ᱢᱮᱱᱟᱜ ᱠᱚᱣᱟ, ᱡᱟᱦᱟᱸᱭ ᱞᱮᱝᱜᱩᱭᱮᱡᱽ ᱯᱟᱲᱦᱟᱣ ᱠᱟᱛᱮ ᱠᱚ ᱦᱤᱡᱩᱜ ᱠᱟᱱᱟ ᱯᱤᱡᱤ, ᱦᱮᱸ, ᱯᱤᱡᱤ ᱦᱟᱹᱵᱤᱡ, ᱢᱟᱱᱮ ᱩᱱᱠᱩ ᱫᱚ ᱱᱚᱣᱟ ᱴᱚᱴᱷᱟ ᱨᱮ ᱢᱤᱫᱴᱮᱡ ᱚᱱᱟ ᱠᱚ ᱨᱳᱡᱽᱜᱟᱨ ᱦᱩᱭ ᱫᱟᱲᱮᱭᱟᱜᱼᱟ, ᱚᱱᱠᱟ ᱫᱚ ᱛᱤᱥ ᱨᱮᱜᱮ ᱵᱟᱠᱚ ᱠᱩᱨᱩᱢᱩᱴᱩᱭᱟ᱾ ᱩᱱᱠᱩ ᱠᱚ ᱠᱩᱨᱩᱢᱩᱴᱩᱭᱟ, ᱦᱮᱸ, ᱯᱨᱟᱭᱢᱟᱨᱤ ᱴᱤᱪᱟᱨ ᱤᱧ ᱵᱮᱱᱟᱜᱼᱟ, ᱪᱟᱦᱮ, ᱦᱮᱸ, ᱦᱟᱭ ᱥᱠᱩᱞ ᱴᱤᱪᱟᱨ ᱤᱧ ᱵᱮᱱᱟᱜᱼᱟ, ᱪᱟᱦᱮ ᱠᱚᱞᱮᱡᱽ ᱴᱤᱪᱟᱨ ᱤᱧ ᱵᱮᱱᱟᱜᱼᱟ᱾ ᱢᱮᱱᱠᱷᱟᱱ ᱚᱱᱟ ᱨᱮᱭᱟᱜ ᱢᱤᱫᱴᱮᱱ ᱥᱤᱢᱟᱹ ᱢᱮᱱᱟᱜᱼᱟ, ᱡᱚᱛᱚ ᱦᱚᱲ ᱫᱚ ᱵᱟᱠᱚ ᱦᱩᱭ ᱫᱟᱲᱮᱭᱟᱜᱼᱟ᱾ ᱛᱚ ᱚᱱᱟ ᱤᱠᱟᱹ ᱠᱟᱛᱮ ᱡᱟᱦᱟᱸ ᱛᱤᱱᱟᱹᱜ ᱜᱮ ᱱᱚᱣᱟ ᱞᱮᱝᱜᱩᱭᱮᱡᱽ ᱯᱟᱦᱴᱟ ᱨᱮ ᱫᱟᱣ ᱧᱟᱢᱚᱜᱼᱟ, ᱮᱥᱮᱥᱥᱤ ᱛᱟᱦᱮᱱᱟ, ᱵᱮᱝᱠ ᱨᱮ ᱛᱟᱦᱮᱱᱟ, ᱨᱮᱞᱣᱮ ᱨᱮ ᱛᱟᱦᱮᱱᱟ, ᱚᱱᱟ ᱜᱚᱴᱟ ᱯᱟᱦᱴᱟ ᱟᱨ ᱡᱚᱛᱚ ᱯᱟᱦᱴᱟ ᱨᱮ, ᱢᱟᱱᱮ ᱧᱮᱞ ᱞᱟᱹᱠᱛᱤ ᱠᱟᱱᱟ ᱡᱮ ᱤᱧ ᱛᱤᱱᱟᱹᱜ ᱫᱟᱜ ᱨᱮ ᱢᱤᱱᱟᱹᱧᱟ᱾ ᱟᱢ ᱡᱩᱫᱤ ᱵᱟᱢ ᱚᱸᱰᱮᱢ ᱮᱢᱟ, ᱮᱠᱡᱟᱢ ᱵᱟᱢ ᱫᱩᱲᱩᱵᱼᱟ, ᱠᱚᱢᱯᱤᱴᱤᱥᱚᱱ ᱵᱟᱢ ᱫᱩᱲᱩᱵᱼᱟ, ᱠᱷᱟᱱ ᱫᱚ ᱵᱟᱭ ᱦᱩᱭᱩᱜᱼᱟ᱾ ᱪᱮᱫᱟᱜ ᱡᱮ ᱟᱢ ᱩᱭᱦᱟᱹᱨ ᱢᱮ, ᱫᱤᱱᱟᱹᱢ ᱜᱮ, ᱢᱟᱱᱮ ᱵᱟᱹᱪᱷᱲᱤ, ᱟᱯᱮ ᱱᱤᱛᱚᱜ ᱡᱟᱦᱟᱸ ᱛᱤᱱᱟᱹᱜ ᱯᱮ ᱩᱰᱩᱠᱚᱜ ᱠᱟᱱᱟ, ᱫᱟᱨᱟᱭ ᱟᱨᱦᱚᱸ ᱤᱱᱟᱹᱜ ᱠᱚ ᱩᱰᱩᱠᱚᱜᱼᱟ᱾ ᱟᱨ ᱢᱤᱫ ᱡᱟᱭᱜᱟ ᱠᱷᱟᱱ ᱫᱚ ᱵᱟᱝ, ᱵᱷᱟᱨᱚᱛ ᱨᱮᱭᱟᱜ, ᱦᱮᱸ, 15-20 ᱤᱭᱩᱱᱤᱵᱷᱟᱨᱥᱤᱴᱤ ᱠᱷᱚᱱ ᱥᱟᱱᱛᱟᱞᱤ ᱞᱮᱝᱜᱩᱭᱮᱡᱽ, ᱦᱮᱸ, ᱨᱮᱱ ᱥᱴᱩᱰᱮᱱᱴ ᱠᱚ ᱯᱟᱲᱦᱟᱣ ᱩᱰᱩᱠᱚᱜ ᱠᱟᱱᱟ᱾ ᱛᱚ ᱠᱚᱢᱯᱤᱴᱤᱥᱚᱱ ᱫᱚ ᱟᱨ ᱵᱟᱹᱲᱛᱤ ᱤᱫᱤᱜ ᱠᱟᱱᱟ᱾ ᱟᱫᱚ ᱚᱱᱟ ᱞᱟᱹᱜᱤᱫ ᱛᱮ ᱡᱟᱦᱟᱸ ᱞᱮᱠᱟ ᱯᱟᱱᱴᱟᱱ ᱥᱟᱨ ᱥᱮ ᱢᱮᱰᱟᱢ ᱠᱤᱱ ᱢᱮᱱ ᱠᱮᱫ, ᱱᱚᱣᱟ ᱯᱟᱲᱦᱟᱣ ᱫᱚ ᱵᱟᱝ ᱢᱩᱪᱟᱹᱫ ᱟᱠᱟᱱᱟ, ᱚᱱᱟ ᱫᱚ ᱫᱤᱱᱟᱹᱢ ᱜᱮ ᱮᱦᱚᱵᱚᱜ ᱛᱟᱦᱮᱸᱱᱟ᱾ ᱡᱟᱦᱟᱸ ᱛᱤᱱ ᱦᱟᱹᱵᱤᱡ ᱟᱢᱟᱜ ᱦᱟᱛᱟᱝ ᱨᱮ ᱡᱟᱦᱟᱸ ᱠᱩᱠᱞᱤᱢ ᱫᱚᱦᱚ ᱟᱠᱟᱫ, ᱚᱱᱟ ᱨᱮᱭᱟᱜ ᱛᱮᱞᱟ ᱵᱟᱢ ᱧᱟᱢᱟ, ᱩᱱ ᱦᱟᱹᱵᱤᱡ ᱚᱱᱟ ᱨᱮᱭᱟᱜ, ᱦᱮᱸ, ᱯᱟᱲᱦᱟᱣ ᱫᱚ ᱥᱮ ᱚᱫᱽᱫᱷᱚᱭᱚᱱ ᱫᱚ ᱥᱮᱱᱚᱜ ᱛᱮᱜᱮ ᱛᱟᱦᱮᱱᱟ᱾ ᱟᱨ ᱡᱮ ᱦᱤᱞᱳᱜ ᱜᱮ ᱟᱢᱟᱜ ᱦᱟᱛᱟᱝ ᱨᱮ ᱱᱟᱣᱟ ᱠᱩᱠᱞᱤ ᱟᱨ ᱱᱟᱣᱟ ᱡᱤᱜᱽᱜᱟᱹᱥ ᱥᱮ ᱵᱟᱰᱟᱭ ᱨᱮᱭᱟᱜ ᱡᱟᱦᱟᱱᱟᱜ ᱡᱩᱫᱤ ᱵᱟᱝ ᱛᱟᱦᱮᱱᱟ, ᱛᱚ ᱵᱩᱡᱷᱟᱹᱣ ᱢᱮ, ᱩᱱ ᱨᱮᱜᱮ ᱟᱢᱟᱜ ᱡᱟᱦᱟᱸᱴᱟᱜ ᱠᱚ ᱢᱮᱛᱟᱜ ᱠᱟᱱᱟ ᱥᱴᱟᱰᱤ ᱞᱟᱭᱤᱯᱷ, ᱯᱟᱲᱦᱟᱜ ᱡᱤᱭᱚᱱ ᱫᱚ ᱚᱸᱰᱮ ᱜᱮ ᱢᱩᱪᱟᱹᱫᱚᱜᱼᱟ᱾ ᱚᱱᱟ ᱤᱭᱟᱹᱛᱮ ᱦᱩᱭ ᱫᱟᱲᱮᱭᱟᱜᱼᱟ, ᱟᱨ ᱠᱤᱪᱷᱩ ᱫᱤᱱ ᱛᱟᱭᱚᱢ ᱫᱚ ᱯᱷᱳᱨᱛᱷ ᱥᱮᱢᱤᱥᱴᱟᱨ ᱩᱱᱠᱩ ᱫᱚ ᱱᱚᱰᱮ ᱫᱟᱣ ᱵᱟᱠᱚ ᱧᱟᱢᱟ, ᱢᱮᱱᱠᱷᱟᱱ ᱩᱱᱠᱩ ᱡᱟᱦᱟᱸ ᱛᱤᱱᱟᱹᱜ ᱜᱮ ᱴᱤᱪᱟᱨ ᱦᱮᱱᱟᱜ ᱠᱚᱣᱟ, ᱩᱱᱠᱩ ᱥᱟᱞᱟᱜ ᱡᱳᱜᱟᱡᱳᱜᱽ ᱫᱚ ᱡᱟᱣᱜᱮ ᱛᱟᱦᱮᱱᱟ᱾ ᱟᱨ ᱩᱱᱠᱩᱣᱟᱜ ᱡᱟᱦᱟᱸ ᱠᱩᱠᱞᱤ ᱠᱚ ᱛᱟᱦᱮᱱᱟ, ᱦᱮᱸ, ᱡᱟᱦᱟᱸᱴᱟᱜ ᱠᱚ ᱠᱷᱚᱡᱚᱜ ᱠᱟᱱᱟ, ᱚᱱᱟᱨᱮ ᱡᱟᱦᱟᱸ ᱛᱤᱱᱟᱹᱜ ᱜᱮ ᱜᱚᱲᱚ ᱥᱚᱯᱚᱦᱚᱫ ᱦᱩᱭ ᱫᱟᱲᱮᱭᱟᱜᱼᱟ, ᱚᱱᱟ ᱮᱢᱟ ᱠᱚᱣᱟ᱾ ᱟᱨ ᱱᱤᱭᱟᱹ ᱢᱮᱱ ᱠᱟᱛᱮ ᱜᱮ ᱟᱨᱦᱚᱸ ᱡᱚᱛᱚ ᱠᱚ ᱟᱹᱰᱤ ᱟᱹᱰᱤ ᱥᱟᱨᱦᱟᱣ᱾ ᱟᱨ ᱟᱯᱮᱭᱟᱜ ᱱᱚᱣᱟ ᱡᱤᱭᱚᱱ ᱵᱮᱥ ᱛᱮᱯᱮ ᱠᱷᱟᱸᱰᱟᱣᱟ, ᱱᱤᱭᱟᱹ ᱢᱮᱱ ᱠᱟᱛᱮ ᱜᱮ ᱤᱧ ᱢᱩᱪᱟᱹᱫ ᱮᱫᱟ᱾ ᱥᱟᱱᱟᱢ ᱠᱚᱜᱮ ᱱᱚᱢᱚᱥᱠᱟᱨ᱾ ᱢᱩᱨᱢᱩ ᱜᱚᱢᱠᱮ, ᱟᱹᱰᱤ ᱟᱹᱰᱤ ᱥᱟᱨᱦᱟᱣ᱾ ᱡᱚᱛᱷᱟᱛ ᱠᱟᱛᱷᱟᱭ ᱞᱟᱹᱭ ᱥᱚᱫᱚᱨ ᱟᱵᱚᱱᱟ᱾ ᱟᱨ ᱱᱤᱭᱟᱹ ᱛᱟᱭᱚᱢ ᱫᱚ ᱱᱤᱛᱚᱜ ᱫᱟᱫᱟ ᱛᱟᱠᱚ ᱠᱚ ᱦᱮᱡ ᱮᱱᱟ, ᱩᱱᱠᱩ ᱟᱛᱟᱝ ᱫᱟᱨᱟᱢ ᱦᱩᱭᱩᱜᱼᱟ᱾ ᱛᱚ ᱫᱟᱫᱟ ᱛᱟᱠᱚ ᱱᱚᱛᱮ ᱨᱮ ᱫᱮᱞᱟ᱾ ᱱᱤᱛᱚᱜ ᱫᱟᱫᱟ ᱛᱟᱠᱚ ᱠᱚ ᱦᱮᱡ ᱮᱱᱟ᱾ ᱱᱤᱛᱚᱜ ᱫᱚ ᱢᱤᱫᱴᱮᱱ ᱥᱮᱨᱮᱧ ᱠᱟᱛᱮ ᱟᱸᱡᱚᱢ ᱟᱵᱚᱱᱟᱭ ᱢᱟᱢᱚᱱᱤ ᱢᱩᱨᱢᱩ᱾ ᱩᱥᱩᱞ ᱯᱤᱸᱰᱟᱹ ᱨᱮ ᱫᱩᱲᱩᱵ ᱟᱠᱟᱱ ᱢᱟᱪᱮᱛ ᱢᱟᱪᱮᱛᱟᱹᱱᱤ ᱠᱚ ᱟᱨ ᱥᱟᱢᱟᱝ ᱨᱮ ᱫᱩᱲᱩᱵ ᱟᱠᱟᱱ ᱫᱟᱹᱭ ᱫᱟᱫᱟ ᱛᱟᱠᱚ ᱟᱨ ᱜᱟᱛᱮ ᱫᱚ ᱜᱟᱛᱮ ᱞᱮᱠᱟ᱾ ᱩᱢᱤᱱᱤ ᱢᱟᱨᱟᱝ ᱫᱷᱟᱹᱨᱛᱤ ᱯᱩᱨᱤ ᱫᱟᱭᱟ ᱜᱮ ᱦᱤᱞᱤ ᱵᱤᱪᱷᱤ ᱢᱚᱧᱪᱚᱯᱩᱨᱤ, ᱫᱟᱭᱟ ᱜᱮ ᱦᱤᱞᱤ ᱵᱤᱪᱷᱤ ᱢᱚᱧᱪᱚᱯᱩᱨᱤ᱾ ᱦᱮ ᱟᱹᱰᱤ ᱥᱟᱨᱦᱟᱣ, ᱟᱹᱰᱤ ᱢᱚᱡᱽ ᱯᱮ ᱥᱮᱨᱮᱧ ᱟᱸᱡᱚᱢ ᱟᱵᱚᱱᱟ᱾ ᱱᱤᱭᱟᱹ ᱛᱟᱭᱚᱢ ᱫᱚ ᱢᱤᱫ ᱵᱟᱨ ᱠᱟᱛᱷᱟ ᱞᱟᱹᱭ ᱥᱚᱫᱚᱨ ᱟᱵᱚᱱᱟᱭ ᱥᱨᱤᱯᱚᱛᱤ ᱜᱚᱢᱠᱮ᱾ ᱜᱚᱢᱠᱮ, ᱪᱚᱴ ᱢᱟᱨᱰᱤ ᱥᱮᱱ ᱨᱮᱜᱮ ᱞᱟᱝ᱾ ᱡᱚᱦᱟᱨ᱾ ᱛᱮᱦᱮᱧᱟᱜ ᱱᱚᱣᱟ ᱠᱷᱟᱥ ᱫᱤᱱ ᱨᱮ ᱥᱮᱴᱮᱨ ᱟᱠᱟᱱ ᱥᱟᱪᱮᱫ ᱠᱚ, ᱨᱤᱥᱟᱨᱪ ᱥᱠᱚᱞᱟᱨ ᱠᱚ, ᱥᱟᱱᱟᱢ ᱠᱚᱜᱮ ᱴᱷᱟᱶ ᱡᱟᱹᱱᱤᱡ ᱡᱚᱦᱟᱨ ᱟᱨ ᱫᱩᱞᱟᱹᱲ᱾ ᱛᱮᱦᱮᱧᱟᱜ ᱡᱟᱦᱟᱸ ᱢᱟᱦᱟ, ᱱᱚᱣᱟ ᱫᱚ ᱚᱠᱟ ᱞᱮᱠᱟᱱ ᱢᱟᱦᱟ ᱠᱟᱱᱟ, ᱥᱟᱱᱟᱢ ᱠᱚᱯᱮ ᱵᱩᱡᱷᱟᱹᱣ ᱫᱟᱲᱮᱭᱟᱜ ᱠᱟᱱᱟ᱾ ᱤᱧ ᱴᱷᱮᱱ ᱫᱚ ᱠᱷᱟᱥ ᱢᱟᱦᱟ ᱠᱟᱱᱟ᱾ ᱠᱷᱟᱥ ᱫᱚ ᱱᱚᱣᱟ ᱠᱷᱟᱹᱛᱤᱨ ᱛᱮᱜᱮ, ᱟᱯᱮᱭᱟᱜ ᱡᱤᱭᱚᱱ ᱨᱮᱱᱟᱜ ᱱᱚᱣᱟᱴᱟᱜ ᱢᱟᱦᱟ ᱢᱤᱫᱴᱮᱱ ᱠᱷᱟᱥ ᱢᱟᱦᱟ ᱠᱟᱱᱟ᱾ ᱤᱭᱩᱱᱤᱵᱷᱟᱨᱥᱤᱴᱤ ᱨᱮ ᱯᱟᱲᱦᱟᱣ ᱚᱠᱛᱚ ᱢᱟᱪᱮᱫ ᱠᱚ ᱟᱭᱢᱟ ᱞᱮᱠᱟᱱ ᱠᱟᱛᱷᱟ ᱠᱚ ᱟᱯᱮ ᱠᱚ ᱞᱟᱹᱭ ᱟᱠᱟᱫ ᱯᱮᱭᱟ ᱥᱮ ᱟᱞᱮ ᱞᱮ ᱞᱟᱹᱭ ᱟᱠᱟᱫ ᱯᱮᱭᱟ᱾ ᱛᱮᱦᱮᱧ ᱱᱚᱣᱟ ᱵᱤᱫᱟᱹᱭ ᱥᱟᱨᱦᱟᱣ ᱟᱠᱷᱲᱟ ᱠᱷᱚᱱ ᱟᱨ ᱢᱤᱫ ᱪᱷᱚᱴ ᱱᱟᱣᱟ ᱠᱟᱛᱷᱟ, ᱡᱟᱦᱟᱸ ᱛᱚᱞ ᱥᱤᱢᱟᱹ, ᱚᱱᱟ ᱨᱟᱲᱟ ᱨᱮᱱᱟᱜ ᱵᱮᱣᱨᱟᱧ ᱮᱢᱟ᱾ ᱚᱱᱟ ᱫᱚ ᱱᱚᱝᱠᱟ ᱞᱮᱠᱟ, ᱢᱤᱫ ᱡᱚᱠᱷᱮᱡ ᱢᱤᱫᱴᱮᱱ ᱯᱟᱹᱴᱷᱩᱣᱟᱹ ᱢᱤᱫᱴᱮᱱ ᱢᱟᱪᱮᱫ ᱮ ᱠᱩᱞᱤ ᱠᱮᱫᱮᱭᱟ ᱡᱮ, "ᱥᱤᱠᱷᱱᱟᱹᱛ ᱫᱚ ᱪᱮᱫ ᱠᱟᱱᱟ?" What is education? ᱟᱯᱮ ᱛᱮᱦᱮᱧ ᱡᱮᱜᱮᱛ ᱵᱤᱨᱫᱟᱹᱜᱟᱲ ᱨᱮᱱᱟᱜ ᱯᱟᱲᱦᱟᱣ ᱢᱩᱪᱟᱹᱫ ᱠᱟᱛᱮ ᱯᱮ ᱪᱟᱞᱟᱜ ᱠᱟᱱᱟ, ᱛᱚ ᱡᱩᱫᱤ ᱠᱚ ᱠᱩᱞᱤ ᱯᱮᱭᱟ, ᱥᱮᱪᱮᱫ ᱫᱚ ᱪᱮᱫ ᱠᱟᱱᱟ, ᱥᱤᱠᱠᱷᱟ ᱫᱚ ᱪᱮᱫ ᱠᱟᱱᱟ, ᱪᱮᱫ ᱯᱮ ᱞᱟᱹᱭᱟ? ᱥᱤᱠᱠᱷᱟ ᱫᱚ ᱩᱱᱤ ᱢᱟᱪᱮᱫ ᱱᱚᱝᱠᱟᱭ ᱞᱟᱹᱭ ᱠᱮᱫᱟ, ᱢᱤᱫ ᱥᱮᱨᱢᱟ ᱫᱷᱚᱨᱮ ᱥᱠᱩᱞ ᱨᱮ ᱡᱟᱦᱟᱸ ᱯᱟᱲᱦᱟᱣ ᱦᱩᱭᱩᱜᱼᱟ, ᱚᱱᱟ ᱯᱚᱨᱮ ᱯᱚᱨᱤᱠᱠᱷᱟ ᱞᱟᱦᱟ ᱡᱟᱦᱟᱸ ᱧᱤᱫᱟᱹ ᱵᱮᱸᱜᱮᱫ ᱠᱟᱛᱮ ᱡᱟᱦᱟᱸ ᱢᱩᱠᱷᱚᱥᱛᱚᱭ ᱦᱩᱭᱩᱜᱼᱟ, ᱚᱱᱟ ᱢᱩᱠᱷᱚᱥᱛᱚ ᱛᱟᱭᱚᱢ ᱯᱚᱨᱤᱠᱠᱷᱟ ᱦᱚᱞ ᱨᱮ ᱥᱮᱱ ᱠᱟᱛᱮ ᱡᱷᱚᱛᱚ ᱠᱤᱪᱷᱩ ᱦᱤᱲᱤᱧ ᱩᱛᱟᱹᱨᱚᱜᱼᱟ᱾ ᱟᱨ ᱚᱱᱟ ᱦᱤᱲᱤᱧ ᱯᱚᱨᱮ ᱡᱟᱦᱟᱸ ᱟᱢ ᱠᱷᱟᱛᱟ ᱨᱮᱢ ᱚᱞᱟ, ᱠᱩᱠᱞᱤ ᱨᱮᱱᱟᱜ ᱡᱟᱦᱟᱸ ᱛᱮᱞᱟᱢ ᱮᱢᱟ, ᱚᱱᱟ ᱜᱮ ᱦᱩᱭᱩᱜ ᱠᱟᱱᱟ ᱮᱰᱩᱠᱮᱥᱚᱱ, ᱚᱱᱟ ᱜᱮ ᱥᱤᱠᱠᱷᱟ᱾ ᱛᱚ ᱚᱱᱠᱟ ᱟᱞᱮ ᱢᱟᱪᱮᱫ ᱠᱚ ᱱᱩᱱ ᱫᱤᱱ ᱦᱟᱹᱵᱤᱡ ᱡᱟᱦᱟᱸ ᱥᱤᱠᱷᱱᱟᱹᱛ ᱟᱯᱮ ᱞᱮ ᱮᱢ ᱟᱠᱟᱫ ᱯᱮᱭᱟ, ᱡᱟᱦᱟᱸ ᱠᱟᱛᱷᱟ ᱠᱚ ᱟᱯᱮ ᱞᱮ ᱞᱟᱹᱭ ᱟᱠᱟᱫ ᱯᱮᱭᱟ, ᱚᱱᱟ ᱥᱟᱶᱛᱮ ᱛᱮᱦᱮᱧ ᱟᱨ ᱢᱤᱫ ᱠᱟᱛᱷᱟᱧ ᱞᱟᱹᱭ ᱟᱯᱮᱭᱟ᱾ ᱟᱞᱮᱭᱟᱜ ᱡᱟᱦᱟᱸ ᱛᱤᱱᱟᱹᱜ ᱜᱮᱭᱟᱱ ᱟᱹᱠᱤᱞ, ᱚᱱᱟ ᱞᱮᱠᱟᱛᱮ ᱟᱯᱮ ᱥᱤᱠᱷᱱᱟᱹᱛ ᱞᱮ ᱮᱢ ᱟᱠᱟᱫ ᱯᱮᱭᱟ, ᱟᱭᱢᱟ ᱜᱟᱱ ᱠᱟᱛᱷᱟ ᱞᱮ ᱢᱮᱱ ᱟᱠᱟᱫ ᱯᱮᱭᱟ, ᱢᱮᱱᱠᱷᱟᱱ ᱛᱮᱦᱮᱧ ᱫᱚ ᱱᱚᱣᱟ ᱠᱚ ᱡᱟᱦᱟᱸ ᱛᱤᱱᱟᱹᱜ ᱵᱟᱪᱷᱚᱠ ᱠᱚ ᱛᱟᱦᱮᱸ ᱠᱟᱱᱟ ᱟᱞᱮ ᱴᱷᱮᱱ ᱠᱷᱚᱱ, ᱚᱱᱟ ᱠᱚᱫᱚ ᱛᱮᱦᱮᱧ ᱫᱚ ᱢᱩᱪᱟᱹᱫᱚᱜᱼᱟ᱾ ᱛᱮᱦᱮᱧ ᱠᱷᱚᱱ ᱟᱯᱮ ᱫᱚ ᱟᱯᱮᱭᱟᱜ ᱵᱩᱫᱽᱫᱷᱤ ᱞᱮᱠᱟᱛᱮ, ᱟᱯᱮᱭᱟᱜ ᱵᱤᱪᱟᱹᱨ ᱞᱮᱠᱟᱛᱮ, ᱟᱯᱮᱭᱟᱜ ᱜᱮᱭᱟᱱ ᱞᱮᱠᱟᱛᱮ ᱟᱯᱮᱭᱟᱜ ᱠᱟᱛᱷᱟ ᱯᱮ ᱥᱚᱫᱚᱨᱟ᱾ ᱡᱟᱦᱟᱸ ᱨᱮᱜᱮ ᱯᱮ ᱪᱟᱞᱟᱜᱼᱟ, ᱦᱚᱭᱛᱳ ᱚᱠᱚᱭ ᱫᱚ ᱢᱟᱪᱮᱫ ᱯᱮ ᱦᱩᱭᱩᱜᱼᱟ, ᱚᱠᱚᱭ ᱫᱚ ᱚᱯᱷᱤᱥᱟᱨ ᱯᱮ ᱦᱩᱭᱩᱜᱼᱟ, ᱟᱨ ᱚᱠᱚᱭ ᱫᱚ ᱨᱟᱡᱽᱟᱹᱨᱤ ᱨᱮᱱ ᱱᱮᱛᱟ ᱯᱮ ᱦᱩᱭᱩᱜᱼᱟ᱾ ᱢᱮᱱᱠᱷᱟᱱ ᱟᱯᱮᱭᱟᱜ ᱡᱟᱦᱟᱸ ᱥᱮᱪᱮᱫ, ᱟᱯᱮᱭᱟᱜ ᱡᱟᱦᱟᱸ ᱵᱤᱪᱟᱹᱨ ᱵᱩᱫᱽᱫᱷᱤ, ᱚᱱᱟ ᱞᱮᱠᱟ ᱛᱮᱜᱮ ᱚᱸᱰᱮ ᱫᱚ ᱯᱟᱹᱣᱲᱤ ᱞᱟᱦᱟ ᱦᱩᱭᱩᱜ ᱛᱟᱯᱮᱭᱟ᱾ ᱚᱱᱟ ᱥᱟᱶ ᱥᱟᱶᱛᱮ ᱛᱮᱦᱮᱧ ᱦᱟᱹᱵᱤᱡ ᱛᱮ ᱡᱟᱦᱟᱸ ᱠᱚᱯᱮ ᱥᱮᱪᱮᱫ ᱯᱮ ᱟᱨᱡᱟᱣ ᱟᱠᱟᱫᱟ, ᱱᱚᱣᱟ ᱥᱮᱪᱮᱫ ᱠᱚ ᱡᱟᱛᱮ ᱛᱟᱭᱚᱢ ᱫᱟᱨᱟᱢ ᱫᱤᱱ ᱨᱮ ᱟᱯᱮ ᱠᱟᱹᱢᱤ ᱨᱮᱯᱮ ᱞᱟᱜᱟᱣ ᱫᱟᱲᱮᱭᱟᱜᱼᱟ, ᱚᱱᱟ ᱥᱟᱶᱛᱮ ᱡᱟᱦᱟᱸᱭ ᱠᱚ ᱦᱩᱰᱤᱧ ᱜᱮᱭᱟ, ᱩᱱᱠᱩ ᱦᱚᱸ ᱡᱟᱛᱮ ᱱᱚᱣᱟ ᱥᱮᱪᱮᱫ ᱯᱮ ᱮᱢ ᱫᱟᱲᱮᱭᱟᱠᱚᱣᱟ, ᱱᱚᱣᱟ ᱜᱮ ᱟᱯᱮ ᱴᱷᱮᱱ ᱟᱥ ᱟᱨ ᱯᱟᱹᱛᱭᱟᱹᱣ᱾ ᱡᱮᱜᱮᱛ ᱵᱤᱨᱫᱟᱹᱜᱟᱲ ᱫᱚ ᱱᱚᱝᱠᱟᱱᱟᱜ ᱢᱤᱫᱴᱮᱱ ᱴᱷᱟᱶ ᱠᱟᱱᱟ, ᱡᱟᱦᱟᱸ ᱨᱮᱭᱟᱜ ᱫᱚ ᱢᱩᱪᱟᱹᱫ ᱵᱟᱹᱱᱩᱜᱼᱟ᱾ ᱱᱚᱣᱟ ᱫᱚ ᱤᱭᱩᱱᱤᱵᱷᱟᱨᱥᱟᱞ ᱢᱤᱫᱴᱮᱱ ᱴᱷᱟᱶ ᱠᱟᱱᱟ᱾ ᱢᱮᱱᱢᱮ, ᱛᱮᱦᱮᱧ ᱟᱯᱮ ᱱᱚᱰᱮ ᱠᱷᱚᱱᱟᱜ ᱯᱮ ᱪᱟᱞᱟᱜ ᱠᱟᱱᱟ, ᱢᱮᱱᱠᱷᱟᱱ ᱡᱟᱦᱟᱸ ᱨᱮᱜᱮ ᱯᱮ ᱪᱟᱞᱟᱜ, ᱟᱯᱮᱭᱟᱜ ᱩᱯᱨᱩᱢ ᱫᱚ ᱪᱮᱫ? ᱟᱯᱮᱭᱟᱜ ᱩᱯᱨᱩᱢ ᱫᱚ ᱥᱤᱫᱚ ᱠᱟᱹᱱᱦᱩ ᱵᱤᱨᱥᱟ ᱵᱤᱥᱥᱚᱵᱤᱫᱽᱫᱟᱞᱚᱭ ᱨᱮᱱ ᱯᱟᱹᱴᱷᱩᱣᱟᱹ ᱠᱟᱱᱟ ᱯᱮ᱾ ᱱᱚᱣᱟ ᱩᱯᱨᱩᱢ ᱜᱮ ᱜᱩᱡᱩᱜ ᱞᱟᱦᱟ ᱫᱤᱱ ᱦᱟᱹᱵᱤᱡ ᱛᱟᱦᱮᱱ ᱛᱟᱯᱮᱭᱟ᱾ ᱟᱯᱮ ᱯᱮ ᱟᱸᱡᱚᱢ ᱟᱠᱟᱫᱟ ᱥᱚᱝᱵᱤᱫᱷᱟᱱ ᱨᱮᱱᱟᱜ ᱠᱟᱹᱢᱤ, ᱚᱱᱟᱨᱮ ᱡᱷᱚᱛᱚ ᱦᱚᱲ ᱪᱮᱫ ᱠᱚ ᱞᱟᱹᱭᱫᱟ? ᱡᱮ ᱱᱩᱭ ᱢᱟᱪᱮᱫ ᱫᱚ ᱥᱤᱫᱚ ᱠᱟᱹᱱᱦᱩ ᱵᱤᱨᱥᱟ ᱵᱤᱥᱥᱚᱵᱤᱫᱽᱫᱟᱞᱚᱭ ᱨᱮᱱ ᱠᱟᱱᱟᱭ᱾ ᱢᱮᱱᱠᱷᱟᱱ ᱱᱤᱭᱟᱹ ᱜᱷᱟᱹᱲᱤᱡ ᱫᱚ ᱠᱳᱞᱠᱟᱛᱟ ᱨᱮᱱᱟᱜ ᱢᱤᱫᱴᱟᱝ ᱨᱤᱥᱟᱨᱪ ᱤᱱᱥᱴᱤᱴᱤᱭᱩᱴ, ᱡᱟᱦᱟᱸ ᱫᱚ Institute of Language Studies and Research, ᱚᱸᱰᱮᱧ ᱥᱮᱱ ᱦᱟᱛᱟᱲ ᱠᱟᱱᱟ᱾ ᱢᱮᱱᱠᱷᱟᱱ ᱡᱮᱜᱮᱛ ᱵᱤᱨᱫᱟᱹᱜᱟᱲ ᱨᱮᱱᱟᱜ ᱡᱟᱦᱟᱸ ᱩᱯᱨᱩᱢ, ᱱᱚᱣᱟ ᱫᱚ ᱪᱤᱨᱚᱡᱤᱵᱚᱱ ᱛᱟᱦᱮᱱᱟ᱾ ᱟᱯᱮ ᱡᱩᱫᱤ ᱵᱷᱟᱜᱮ ᱯᱮ ᱠᱟᱹᱢᱤᱭᱟ, ᱡᱮᱜᱮᱛ ᱵᱤᱨᱫᱟᱹᱜᱟᱲ ᱨᱮᱭᱟᱜ ᱧᱩᱛᱩᱢ ᱪᱮᱛᱟᱱ ᱨᱟᱠᱟᱵᱟ, ᱟᱵᱚᱣᱟᱜ ᱡᱟᱹᱛᱤ, ᱟᱵᱚᱣᱟᱜ ᱯᱟᱹᱨᱤᱥ ᱨᱮᱭᱟᱜ ᱧᱩᱛᱩᱢ ᱪᱮᱛᱟᱱ ᱨᱟᱠᱟᱵᱟ, ᱯᱟᱹᱨᱥᱤ ᱨᱮᱭᱟᱜ ᱧᱩᱛᱩᱢ ᱪᱮᱛᱟᱱ ᱨᱟᱠᱟᱵᱟ᱾ ᱟᱨ ᱟᱯᱮ ᱡᱩᱫᱤ ᱵᱟᱹᱲᱤᱡ ᱯᱮ ᱠᱟᱹᱢᱤᱭᱟ, ᱚᱱᱟ ᱫᱚ ᱟᱵᱚᱣᱟᱜ ᱡᱟᱹᱛᱤ ᱨᱮᱭᱟᱜ ᱧᱩᱛᱩᱢ, ᱥᱟᱶᱛᱟ ᱨᱮᱭᱟᱜ ᱧᱩᱛᱩᱢ ᱟᱨ ᱵᱟᱝ ᱡᱮᱜᱮᱛ ᱵᱤᱨᱫᱟᱹᱜᱟᱲ ᱨᱮᱭᱟᱜ ᱧᱩᱛᱩᱢ ᱦᱚᱸ ᱠᱤᱱᱛᱩ ᱞᱟᱛᱟᱨ ᱥᱮᱫ ᱜᱮ ᱪᱟᱞᱟᱜᱼᱟ᱾ ᱚᱱᱟᱛᱮ ᱱᱚᱝᱠᱟᱱᱟᱜ ᱠᱟᱹᱢᱤ ᱜᱮ ᱡᱟᱛᱮ ᱟᱵᱚᱣᱟᱜ ᱡᱮᱜᱮᱛ ᱵᱤᱨᱫᱟᱹᱜᱟᱲ ᱨᱮᱱᱟᱜ ᱧᱩᱛᱩᱢ, ᱟᱵᱚᱣᱟᱜ ᱯᱟᱹᱨᱥᱤ ᱨᱮᱭᱟᱜ ᱧᱩᱛᱩᱢ, ᱥᱟᱶᱛᱟ ᱨᱮᱭᱟᱜ ᱧᱩᱛᱩᱢ ᱞᱟᱦᱟ ᱥᱮᱫ ᱞᱟᱦᱟ ᱪᱟᱞᱟᱜ ᱢᱟ᱾ ᱱᱚᱣᱟ ᱟᱞᱮ ᱥᱮᱫ ᱠᱷᱚᱱ ᱡᱟᱦᱟᱸ ᱛᱤᱱᱟᱹᱜ ᱜᱚᱲᱚ ᱥᱚᱯᱚᱦᱚᱫ ᱛᱷᱩᱢ, ᱱᱚᱣᱟ ᱠᱚᱫᱚ ᱡᱟᱣᱜᱮ ᱛᱟᱦᱮᱱᱟ᱾ ᱛᱮᱦᱮᱧ ᱫᱚ ᱟᱯᱮᱭᱟᱜ ᱢᱟᱦᱟ ᱠᱟᱱᱟ, ᱟᱯᱮ ᱪᱮᱫ ᱯᱮ ᱥᱟᱲᱟᱣ ᱠᱟᱫᱟ, ᱪᱮᱫ ᱯᱮ ᱩᱭᱦᱟᱹᱨ, ᱚᱱᱟ ᱠᱚᱯᱮ ᱞᱟᱹᱭᱟ᱾ ᱟᱨ ᱡᱮᱜᱮᱛ ᱵᱤᱨᱫᱟᱹᱜᱟᱲ ᱥᱟᱶ ᱛᱮᱫᱚ ᱥᱟᱹᱜᱟᱹᱭ ᱫᱚ ᱫᱚᱦᱚ ᱤᱫᱤ ᱯᱮ, ᱟᱞᱚ ᱯᱮ ᱢᱩᱪᱟᱹᱫᱟ᱾ ᱱᱚᱣᱟ ᱠᱚ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫᱟ᱾ ᱥᱟᱱᱟᱢ ᱠᱚ ᱡᱚᱦᱟᱨ᱾ ᱜᱚᱢᱠᱮ, ᱟᱹᱰᱤ ᱟᱹᱰᱤ ᱥᱟᱨᱦᱟᱣ᱾ ᱟᱹᱰᱤ ᱫᱟᱢᱟᱱ ᱫᱟᱢᱟᱱ ᱠᱟᱛᱷᱟ ᱠᱚ ᱞᱟᱹᱭ ᱟᱸᱡᱚᱢᱟᱜ ᱵᱚᱱᱟ᱾ ᱟᱨ ᱟᱵᱚ ᱦᱚᱸ ᱚᱱᱠᱟᱜᱮ ᱜᱚᱢᱠᱮ ᱠᱚ ᱥᱟᱶᱛᱮ ᱥᱮ ᱩᱱᱠᱩ ᱠᱚᱣᱟᱜ ᱛᱤ ᱥᱟᱵ ᱠᱟᱛᱮ ᱞᱟᱦᱟ ᱥᱮᱫ ᱵᱚᱱ ᱞᱟᱦᱟᱜᱼᱟ᱾ ᱡᱚᱛᱚ ᱦᱚᱲ ᱵᱚᱱ ᱵᱟᱲᱟᱭᱟ ᱡᱮ ᱟᱵᱚ ᱥᱟᱱᱛᱟᱲ ᱥᱚᱢᱟᱡᱽ ᱨᱮ ᱮᱭᱟᱭ ᱜᱚᱴᱟᱝ ᱜᱩᱨᱩ ᱢᱮᱱᱟᱜ ᱠᱚᱣᱟ᱾ ᱚᱱᱠᱟᱜᱮ ᱜᱩᱨᱩ ᱦᱚᱲ ᱵᱟᱝ ᱛᱟᱦᱮᱱ ᱠᱷᱟᱱ ᱛᱚ ᱚᱠᱟ ᱠᱟᱹᱢᱤ ᱦᱚᱸ ᱵᱟᱝ ᱥᱚᱯᱷᱚᱞᱚᱜᱼᱟ᱾ ᱟᱨ ᱞᱟᱹᱭᱟᱠᱚ ᱡᱮ ᱡᱟᱦᱟᱸ ᱰᱷᱚᱸᱜᱟ ᱨᱮ ᱞᱟᱹᱣᱲᱤᱭᱟᱹ ᱵᱟᱭ ᱛᱟᱦᱮᱱ ᱠᱷᱟᱱ ᱰᱷᱚᱸᱜᱟ ᱫᱚ ᱜᱟᱰᱟ ᱚᱱᱟ ᱫᱚ ᱵᱟᱝ ᱛᱟᱵᱚᱜᱼᱟ ᱥᱮ ᱵᱟᱝ ᱵᱚᱱ ᱛᱤᱭᱟᱹᱜᱟ᱾ ᱚᱱᱠᱟᱜᱮ ᱞᱟᱹᱣᱲᱤᱭᱟᱹ ᱫᱚ ᱡᱮ ᱜᱮ ᱵᱟᱝᱠᱷᱟᱱ ᱛᱟᱞᱟ ᱫᱚᱨᱭᱟ ᱨᱮ ᱟᱸᱡᱮᱫᱚᱜᱼᱟ᱾ ᱟᱨ ᱡᱟᱹᱥᱛᱤ ᱵᱟᱝ ᱵᱤᱞᱚᱢ ᱠᱟᱛᱮ ᱟᱵᱚᱣᱟᱜ ᱫᱚᱥᱟᱨ ᱠᱟᱹᱢᱤ ᱫᱚ ᱢᱤᱫᱴᱮᱱ ᱥᱮᱨᱮᱧ ᱠᱟᱛᱮ ᱟᱸᱡᱚᱢ ᱟᱵᱚᱱ ᱠᱟᱱᱟᱭ᱾ ᱜᱚᱢᱠᱮ ᱛᱟᱠᱚ ᱟᱹᱰᱤ ᱱᱟᱯᱟᱭ᱾ ᱡᱟᱦᱟᱱᱟᱜ ᱠᱚ ᱵᱟᱝ ᱫᱤᱥᱟᱹ ᱵᱩᱡᱷᱟᱹᱜ, ᱴᱷᱤᱠ ᱜᱮᱭᱟ, ᱚᱱᱟ ᱠᱚ ᱡᱚᱛᱚ ᱠᱚ ᱚᱱᱟ ᱠᱚ ᱥᱮᱠᱮᱱᱰ ᱥᱮᱢᱤᱥᱴᱟᱨ ᱨᱮ ᱯᱟᱹᱴᱷᱩᱣᱟᱹ ᱵᱟᱹᱵᱩ ᱦᱮᱢᱞᱟᱞ ᱥᱚᱨᱮᱱ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱡᱚᱦᱟᱨ ᱜᱮ ᱥᱟᱱᱟᱢ ᱠᱚ, ᱥᱟᱹᱜᱩᱱ ᱛᱤᱠᱤᱱ᱾ ᱛᱮᱦᱮᱧᱟᱜ ᱱᱚᱣᱟ ᱵᱤᱫᱟᱹᱭ ᱟᱠᱷᱲᱟ ᱨᱮ ᱢᱟᱹᱱ ᱢᱟᱹᱪᱤ ᱨᱮ ᱫᱩᱲᱩᱵ ᱟᱠᱟᱱ ᱟᱵᱚᱨᱮᱱ ᱢᱟᱪᱮᱛ ᱢᱟᱪᱮᱛᱟᱹᱱᱤ ᱠᱚ, ᱜᱚᱢᱠᱮ ᱛᱟᱠᱚ ᱥᱟᱶᱛᱮ ᱵᱤᱫᱟᱹᱭᱚᱜ ᱠᱟᱱ ᱫᱟᱹᱭ ᱫᱟᱫᱟ ᱠᱚ, ᱥᱟᱱᱟᱢ ᱠᱚ ᱜᱩᱱ ᱢᱟᱱᱟᱣ ᱜᱚᱰ ᱡᱚᱦᱟᱨ᱾ ᱟᱨ ᱤᱧ ᱥᱟᱶᱛᱮ ᱨᱮᱱ ᱯᱟᱹᱴᱷᱩᱣᱟᱹ ᱜᱟᱛᱮ ᱠᱚᱫᱚ ᱜᱟᱛᱮ ᱫᱩᱞᱟᱹᱲ ᱠᱟᱱᱟ ᱠᱚ᱾ ᱛᱮᱦᱮᱧᱟᱜ ᱱᱚᱣᱟ ᱤᱭᱩᱱᱤᱵᱷᱟᱨᱥᱤᱴᱤ ᱠᱷᱚᱱᱟᱜ ᱫᱟᱫᱟ ᱫᱤᱫᱤ ᱠᱚ ᱵᱤᱫᱟᱹᱭ ᱠᱟᱱᱟ᱾ ᱚᱱᱛᱚᱨ ᱡᱤᱣᱤ ᱨᱮ ᱩᱭᱦᱟᱹᱨ ᱦᱤᱡᱩᱜ ᱠᱟᱱᱟ ᱛᱮᱦᱮᱧ ᱠᱷᱚᱱᱟᱜ ᱢᱟᱲᱟᱝ ᱥᱮᱫᱟᱜ ᱠᱟᱛᱷᱟ᱾ ᱩᱱᱤ ᱫᱤᱱ ᱫᱚ ᱚᱰᱚᱠ ᱵᱚᱞᱚᱜ ᱨᱮ ᱟᱯᱮ ᱥᱟᱶᱛᱮ ᱧᱟᱯᱟᱢ ᱨᱚᱯᱚᱲ ᱛᱮ ᱟᱹᱰᱤ ᱨᱟᱹᱥᱠᱟᱹ ᱟᱴᱠᱟᱨᱚᱜ ᱠᱟᱱ ᱛᱟᱦᱮᱸᱫ᱾ ᱢᱮᱱᱠᱷᱟᱱ ᱚᱱᱟ ᱨᱟᱹᱥᱠᱟᱹ ᱫᱚ ᱟᱫᱚ ᱵᱟᱝ ᱦᱩᱭᱩᱜᱼᱟ᱾ ᱚᱱᱟ ᱨᱟᱹᱥᱠᱟᱹ ᱫᱚ ᱵᱟᱝ ᱦᱩᱭᱩᱜᱼᱟ᱾ ᱟᱯᱮᱭᱟᱜ ᱦᱟᱞᱟᱜ ᱢᱚᱱᱮ, ᱟᱞᱮᱭᱟᱜ ᱚᱱᱛᱚᱨ ᱨᱮᱱᱟᱜ ᱢᱚᱱᱮ ᱵᱟᱠᱷᱳᱞ ᱟᱹᱰᱤ ᱡᱤᱭᱟᱹᱲ ᱜᱮ ᱛᱟᱦᱮᱸ᱾ ᱢᱮᱱᱠᱷᱟᱱ ᱥᱟᱹᱨᱤᱜᱮ ᱟᱯᱮᱭᱟᱜ ᱢᱚᱱᱮ ᱥᱟᱞᱟᱜ ᱟᱞᱮᱭᱟᱜ ᱢᱚᱱᱮ ᱡᱤᱣᱤ ᱟᱹᱰᱤ ᱜᱟᱹᱦᱤᱨ ᱥᱟᱞᱟᱜ ᱜᱮ ᱛᱟᱦᱮᱸ᱾ ᱢᱮᱱᱠᱷᱟᱱ ᱛᱮᱦᱮᱧ ᱱᱚᱣᱟ ᱤᱭᱩᱱᱤᱵᱷᱟᱨᱥᱤᱴᱤ ᱠᱷᱚᱱᱟᱜ ᱫᱟᱫᱟ ᱫᱤᱫᱤ ᱛᱟᱠᱚ ᱟᱹᱰᱤ ᱫᱩᱠ ᱥᱟᱞᱟᱜ ᱩᱭᱦᱟᱹᱨ ᱦᱤᱡᱩᱜ ᱠᱟᱱᱟ᱾ ᱱᱚᱣᱟ ᱤᱭᱩᱱᱤᱵᱷᱟᱨᱥᱤᱴᱤ ᱨᱮ ᱢᱤᱫ ᱥᱟᱶᱛᱮ ᱚᱰᱚᱠ ᱵᱚᱞᱚᱱ ᱨᱮᱱᱟᱜ, ᱟᱞᱮᱭᱟᱜ ᱢᱩᱦᱤᱢ ᱚᱠᱛᱚ ᱨᱮ ᱟᱯᱮ ᱚᱱᱟ ᱚᱠᱛᱚ ᱨᱮ ᱜᱚᱲᱚ ᱨᱮᱱᱟᱜ᱾ ᱥᱟᱹᱨᱤᱜᱮ ᱱᱚᱣᱟ ᱚᱱᱛᱚᱨ ᱡᱤᱣᱤ ᱨᱮ ᱟᱹᱰᱤ ᱫᱩᱠ ᱵᱩᱡᱷᱟᱹᱜ ᱠᱟᱱᱟ᱾ ᱟᱯᱮ ᱠᱷᱚᱱᱟᱜ ᱢᱚᱱᱮ ᱡᱤᱣᱤ ᱢᱟ ᱫᱚ ᱵᱟᱭ ᱪᱷᱟᱰᱟᱜ ᱥᱟᱱᱟ ᱠᱟᱱᱟ, ᱢᱮᱱᱠᱷᱟᱱ ᱪᱤᱠᱟᱹᱭᱟ, ᱚᱠᱛᱚ ᱜᱮ ᱥᱟᱦᱟᱣ ᱠᱟᱛᱮ ᱚᱱᱟ ᱫᱤᱱ ᱠᱚ ᱛᱟᱦᱟᱣ ᱛᱟᱦᱟᱣ ᱛᱮ ᱠᱷᱟᱸᱰᱟᱣ ᱢᱮᱱᱟᱜᱼᱟ᱾ ᱛᱟᱦᱮᱱ ᱦᱩᱭ ᱟᱵᱚᱱ ᱜᱮᱭᱟ ᱱᱚᱣᱟ ᱫᱷᱟᱹᱨᱛᱤ ᱨᱮ, ᱛᱟᱦᱮᱱ ᱦᱩᱭᱩᱜ ᱛᱟᱵᱚᱱ ᱜᱮᱭᱟ ᱱᱚᱰᱮ ᱜᱮ᱾ ᱱᱚᱣᱟ ᱚᱠᱛᱚ ᱨᱮᱱᱟᱜ ᱟᱹᱨᱤ ᱱᱩᱱᱟᱹᱜ ᱥᱚᱠᱛᱚᱣᱟ, ᱚᱠᱛᱚ ᱥᱮᱴᱮᱨ ᱞᱮᱱᱠᱷᱟᱱ ᱥᱩᱨᱩᱜ ᱟᱨ ᱚᱠᱛᱚ ᱥᱮᱴᱮᱨ ᱞᱮᱱᱠᱷᱟᱱ ᱥᱟᱺᱜᱤᱧᱚᱜ ᱦᱩᱭᱩᱜᱼᱟ᱾ ᱱᱚᱣᱟ ᱠᱚ ᱢᱤᱫ ᱢᱤᱫ ᱛᱮ ᱚᱲᱮ ᱚᱲᱯᱟᱜ ᱩᱭᱦᱟᱹᱨ ᱥᱟᱹᱨᱤᱜᱮ ᱢᱮᱫ ᱠᱷᱚᱱ ᱢᱮᱫ ᱫᱟᱜ ᱜᱮ ᱩᱰᱩᱠᱚᱜᱼᱟ᱾ ᱢᱟ ᱛᱚᱵᱮ ᱟᱨ ᱵᱮᱥᱤ ᱵᱟᱝ ᱢᱮᱱ ᱠᱟᱛᱮ ᱢᱩᱪᱟᱹᱫ ᱨᱮ ᱱᱚᱣᱟ ᱜᱮ ᱢᱮᱱᱟ ᱥᱮ ᱪᱚᱴ ᱥᱮᱧ ᱱᱮᱦᱚᱨᱚᱜᱼᱟ, ᱟᱯᱮ ᱟᱹᱠᱷᱤᱨ ᱡᱤᱭᱚᱱ ᱱᱟᱭᱛᱮ ᱱᱟᱯᱟᱭ ᱛᱮ ᱠᱷᱟᱸᱰᱟᱣ ᱯᱮ ᱵᱟᱲᱮ ᱟᱨ ᱱᱟᱯᱟᱭ ᱡᱟᱭᱜᱟ ᱨᱮ ᱥᱮᱴᱮᱨ ᱠᱚ ᱯᱮ᱾ ᱢᱟ ᱡᱚᱦᱟᱨ᱾ ᱟᱹᱰᱤ ᱟᱹᱰᱤ ᱥᱟᱨᱦᱟᱣ ᱵᱟᱹᱵᱩ ᱱᱮᱢᱞᱟᱞ ᱥᱚᱨᱮᱱ᱾ ᱱᱤᱭᱟᱹ ᱛᱟᱭᱚᱢ ᱫᱚ ᱟᱵᱚᱨᱮᱱ ᱫᱤᱫᱤ ᱛᱟᱠᱚ ᱢᱤᱫᱴᱮᱱ ᱥᱮᱨᱮᱧ ᱠᱟᱛᱮ ᱠᱚ ᱟᱸᱡᱚᱢ ᱵᱚᱱᱟ᱾ ᱯᱨᱚᱛᱤᱢᱟ ᱥᱚᱨᱮᱱ, ᱵᱮᱞᱟ ᱢᱩᱨᱢᱩ ᱟᱨ ᱵᱷᱤᱰᱤᱭᱳ ᱞᱟᱦᱟ ᱨᱮ ᱛᱟᱦᱮᱱ ᱠᱟᱱᱟ ᱠᱤᱱ ᱥᱚᱱᱚᱛ ᱢᱩᱨᱢᱩ ᱥᱟᱶᱛᱮ ᱥᱩᱨᱡᱚᱫᱮᱵ ᱢᱩᱨᱢᱩ᱾ ᱫᱤᱫᱤ ᱫᱟᱫᱟ ᱛᱟᱠᱚ ᱫᱮᱞᱟ ᱵᱚᱱ ᱱᱚᱰᱮ ᱥᱟᱢᱟᱝ ᱥᱮᱱ ᱛᱮ᱾ ᱫᱟᱫᱟ ᱛᱟᱠᱚ, ᱟᱹᱞᱤᱧ ᱢᱤᱫᱴᱟᱝ ᱥᱚᱦᱨᱟᱭ ᱥᱮᱨᱮᱧ ᱞᱤᱧ ᱥᱮᱨᱮᱧ ᱟᱸᱡᱚᱢ᱾ ᱡᱚᱦᱟᱨ᱾ ᱛᱮᱦᱮᱧᱟᱜ ᱵᱤᱫᱟᱹᱭ ᱥᱟᱨᱦᱟᱣ ᱟᱠᱷᱲᱟ ᱨᱮ ᱥᱮᱴᱮᱨ ᱟᱠᱟᱱ ᱱᱚᱣᱟ ᱢᱚᱧᱪ ᱨᱮ ᱫᱩᱲᱩᱵ ᱟᱠᱟᱱ ᱥᱮᱨ ᱠᱚ, ᱤᱧᱟᱹᱜ ᱡᱚᱦᱟᱨ, ᱥᱟᱶᱛᱮ HOD ᱢᱮᱢ, ᱤᱧᱟᱹᱜ ᱡᱚᱦᱟᱨ᱾ ᱟᱨ ᱥᱟᱱᱟᱢ ᱯᱟᱹᱴᱷᱩᱣᱟᱹ ᱠᱚ, ᱯᱷᱳᱨᱛᱷ ᱥᱮᱢ, ᱥᱮᱵᱷᱮᱱ ᱥᱮᱢ,